ᱱᱚᱜᱼᱚᱭ ᱱᱚᱣᱟ ᱫᱚ ᱚᱞ ᱢᱮᱱᱟᱜᱼᱟ, ᱡᱤᱞᱤᱝ ᱥᱮᱨᱮᱝ ᱯᱨᱟᱛᱷᱚᱢᱤᱠ ᱵᱤᱫᱽᱫᱟᱞᱚᱭ ᱥᱛᱷᱟᱯᱤᱛᱚ 1971, ᱵᱟᱜᱽᱢᱩᱱᱰᱤ 2 ᱱᱚᱢᱵᱚᱨ ᱪᱚᱠᱨᱚ, ᱡᱤᱞᱤᱝ ᱥᱮᱨᱮᱝ ᱨᱮᱱᱟᱜ ᱯᱨᱟᱛᱷᱚᱢᱤᱠ ᱵᱤᱫᱽᱫᱟᱞᱚᱭ᱾ ᱱᱚᱰᱮ ᱨᱮᱱ ᱢᱤᱫ ᱵᱟᱨ ᱦᱚᱲ ᱠᱩᱞᱤ ᱦᱩᱭᱱᱟ, ᱟᱨ ᱱᱚᱰᱮ ᱠᱚ ᱞᱟᱹᱭ ᱠᱮᱫᱟ ᱯᱮᱭᱟ ᱢᱟᱪᱮᱫ ᱢᱮᱱᱟᱜ ᱠᱚᱣᱟ, ᱯᱮᱭᱟ ᱢᱟᱥᱴᱟᱨ ᱢᱮᱱᱟᱜ ᱠᱚᱣᱟ᱾ ᱡᱟᱦᱟᱸ ᱞᱮᱠᱟ ᱥᱠᱩᱞ ᱪᱟᱞᱟᱜᱼᱟ, ᱢᱮᱱᱢᱟ 10:45, 11ᱴᱟ ᱠᱷᱚᱱ 3ᱴᱟ ᱦᱟᱹᱵᱤᱡ, ᱛᱮᱦᱮᱧ ᱦᱚᱸ ᱦᱩᱭ ᱠᱟᱱᱟ᱾ ᱡᱟᱣᱜᱮ ᱱᱚᱝᱠᱟ ᱥᱠᱩᱞ ᱫᱚ ᱫᱤᱱᱟᱹᱢ ᱜᱮ ᱦᱩᱭᱩᱜ ᱠᱟᱱᱟ᱾ ᱟᱨ ᱚᱱᱟ ᱫᱚ ᱚᱥᱩᱵᱤᱫᱷᱟ ᱵᱟᱝ ᱠᱟᱱᱟ᱾ ᱟᱫᱚ ᱚᱵᱚᱥᱥᱚ ᱟᱞᱮ ᱱᱚᱜᱼᱚᱭ ᱱᱤᱛᱚᱜ 3:30ᱴᱟ ᱵᱟᱡᱟᱜ ᱠᱟᱱᱟ, ᱱᱤᱛᱚᱜ ᱫᱚ ᱦᱟᱸᱜ ᱵᱚᱱᱫᱚ ᱜᱮᱞᱮ ᱧᱮᱞ ᱮᱫᱟ᱾ ᱫᱮᱠᱷᱤ ᱟᱨᱚ ᱟᱹᱛᱩ ᱥᱮᱱ ᱞᱮ ᱪᱟᱞᱟᱜᱼᱟ, ᱡᱟᱦᱟᱸ ᱴᱷᱮᱱ ᱢᱟᱞᱚᱛᱤ ᱢᱟᱹᱭᱟᱜ ᱥᱠᱩᱞ, ᱚᱱᱟ ᱞᱮ ᱧᱮᱞᱟ᱾ ᱞᱟᱦᱟᱛᱮ ᱱᱚᱣᱟ ᱥᱠᱩᱞ ᱞᱮ ᱧᱮᱞ ᱠᱮᱫᱟ᱾ ᱟᱨ ᱱᱤᱛᱚᱜ ᱫᱚ ᱥᱤᱧ ᱜᱮᱭᱟ, 3:30ᱴᱟ ᱵᱟᱡᱟᱜ ᱠᱟᱱᱟ ᱱᱤᱛᱚᱜ ᱫᱚ᱾ ᱢᱟᱱᱮ ᱪᱷᱩᱴᱤ ᱠᱟᱱᱟ ᱠᱚ᱾ ᱪᱷᱩᱴᱤ ᱠᱟᱱᱟ ᱠᱚ᱾ ᱢᱟᱱᱮ ᱱᱤᱛᱚᱜ ᱜᱮ ᱥᱠᱩᱞ ᱪᱷᱩᱴᱤᱭᱮᱱᱟ, ᱢᱟᱥᱴᱟᱨ ᱦᱚᱸ ᱦᱚᱨ ᱨᱮ ᱧᱟᱢ ᱦᱩᱭ ᱞᱮᱱᱟ᱾ ᱦᱮᱸ, ᱦᱮᱸ᱾ ᱚᱸᱰᱮ ᱠᱷᱚᱱᱮ ᱪᱟᱞᱟᱣ ᱮᱱᱟ᱾ ᱛᱚ ᱱᱤᱛᱚᱜ ᱫᱚ ᱪᱚᱞᱚ ᱛᱟᱦᱞᱮ ᱢᱟᱞᱚᱛᱤ ᱢᱟᱹᱭᱟᱜ ᱚᱲᱟᱜ ᱥᱮᱫ ᱵᱚᱱ ᱢᱚᱦᱰᱟᱜᱼᱟ᱾ ᱚᱸᱰᱮ ᱪᱮᱫ ᱞᱮᱠᱟ, ᱢᱟᱱᱮ ᱥᱠᱩᱞ ᱪᱟᱞᱟᱜ ᱠᱟᱱ ᱛᱟᱭᱟ ᱥᱮ ᱵᱚᱱᱫᱚ ᱜᱮᱛᱟᱭᱟ ᱥᱮ ᱪᱮᱫ ᱱᱤᱛᱚᱜ ᱚᱱᱟ? ᱟᱫᱚ ᱱᱚᱰᱮ ᱢᱤᱫ ᱦᱚᱲ ᱞᱮ ᱧᱟᱢ ᱠᱮᱫᱮᱭᱟ, ᱩᱱᱤ ᱞᱟᱹᱭ ᱮᱫᱟ ᱱᱚᱜᱼᱚᱭ ᱯᱮ ᱯᱩᱱ ᱫᱤᱱ ᱫᱚ ᱦᱟᱸᱜ ᱚᱱᱟ ᱢᱟᱞᱚᱛᱤ ᱢᱩᱨᱢᱩ, ᱢᱟᱝᱠᱟ ᱢᱩᱨᱢᱩ ᱛᱟᱹᱠᱤᱱᱟᱜ ᱥᱠᱩᱞ ᱫᱚ ᱦᱟᱸᱜ ᱵᱚᱱᱫᱚ ᱦᱟᱛᱟᱲ ᱢᱮᱱᱟᱜᱼᱟ, ᱜᱤᱫᱽᱨᱟᱹ ᱠᱚ ᱵᱟᱝ ᱠᱚ ᱪᱟᱞᱟᱜ ᱠᱟᱱᱟ᱾ ᱟᱫᱚ ᱪᱮᱫᱟᱜ ᱵᱟᱝ ᱠᱚ ᱪᱟᱞᱟᱜ ᱠᱟᱱᱟ, ᱚᱱᱟ ᱫᱚ ᱦᱟᱸᱜ ᱵᱟᱭ ᱞᱟᱹᱭ ᱫᱟᱲᱮᱭᱟᱫᱟ᱾ ᱮᱱᱛᱮ ᱨᱮᱦᱚᱸ ᱢᱤᱫᱴᱟᱝ ᱟᱵᱷᱟᱥ ᱨᱮ ᱵᱩᱡᱽ ᱮᱱᱟ, ᱠᱟᱛᱷᱟᱡ ᱱᱚᱜᱼᱚ ᱱᱚᱝᱠᱟ ᱟᱹᱰᱤ ᱵᱷᱟᱭᱨᱟᱞ ᱟᱠᱟᱱᱟ᱾ ᱟᱹᱛᱩ ᱚᱲᱟᱜ ᱦᱚᱲᱟᱜ ᱦᱚᱸ ᱠᱟᱛᱷᱟᱡ ᱱᱚᱝᱠᱟ ᱢᱤᱫᱴᱮᱱ ᱫᱟᱹᱵᱤ ᱡᱮ ᱟᱡ ᱠᱟᱛᱷᱟᱡ ᱞᱟᱹᱭ ᱫᱟᱭ ᱢᱟᱞᱚᱛᱤ ᱢᱩᱨᱢᱩ ᱡᱮ ᱟᱡ ᱮᱠᱞᱟ ᱛᱮᱜᱮ ᱥᱠᱩᱞᱮ ᱪᱟᱞᱟᱣ ᱮᱫᱟ᱾ ᱛᱤᱱᱟᱹᱜ ᱜᱟᱱ ᱥᱟᱹᱨᱤᱭᱟ, ᱚᱱᱟ ᱧᱮᱞ ᱜᱮ ᱪᱚᱞᱚ ᱵᱚᱱ ᱪᱟᱞᱟᱜᱼᱟ ᱢᱟᱞᱚᱛᱤ ᱢᱟᱹᱭᱟᱜ ᱚᱲᱟᱜ ᱥᱮᱱ᱾ ᱱᱚᱜᱼᱚᱭ ᱟᱞᱮ ᱦᱚᱸᱞᱮ ᱦᱮᱡ ᱟᱠᱟᱱᱟ ᱱᱤᱭᱚᱛᱤ ᱚᱯᱷᱤᱥᱤᱭᱟᱞ ᱪᱮᱱᱮᱞ ᱠᱷᱚᱱ᱾ ᱱᱚᱜᱼᱚᱭ ᱢᱟᱞᱚᱛᱤ ᱢᱟᱹᱭᱟᱜ ᱚᱲᱟᱜ ᱞᱮ ᱵᱚᱞᱚᱱ ᱠᱟᱱᱟ᱾ ᱫᱮᱠᱷᱤ ᱞᱮ ᱧᱮᱞᱮᱭᱟ ᱚᱲᱟᱜ ᱨᱮ ᱢᱮᱱᱟᱭᱟ ᱥᱮ ᱵᱟᱹᱱᱩᱜ ᱮᱭᱟ᱾ ᱡᱩᱫᱤ ᱞᱮ ᱧᱟᱢᱮᱭᱟ, ᱩᱱᱤ ᱦᱟᱸᱜ ᱞᱮ ᱠᱩᱞᱤᱭᱮᱭᱟ ᱪᱮᱫ ᱠᱚ ᱜᱷᱚᱴᱚᱱᱟ ᱜᱷᱚᱴᱟᱜ ᱠᱟᱱᱟ ᱱᱚᱰᱮ, ᱥᱠᱩᱞ ᱪᱮᱫ ᱞᱮᱠᱟ ᱪᱟᱞᱟᱜ ᱠᱟᱱ ᱛᱟᱭᱟ ᱥᱮ ᱵᱟᱝ, ᱱᱚᱣᱟ ᱠᱚ ᱦᱟᱸᱜ ᱠᱩᱞᱤ ᱦᱩᱭᱩᱜᱼᱟ᱾ ᱟᱪᱪᱷᱟ, ᱟᱪᱪᱷᱟ, ᱟᱵᱤᱱ? ᱢᱮᱱᱟᱭᱟ᱾ ᱵᱟᱝ ᱫᱚ ᱢᱮᱱᱟᱭ ᱜᱮᱭᱟ, ᱟᱨ ᱟᱡ ᱫᱚ ᱦᱟᱸᱜ ᱪᱟᱞᱟᱣ ᱠᱟᱱᱟ ᱤᱭᱟᱹ, ᱜᱤᱫᱽᱨᱟᱹ ᱤᱫᱤ ᱠᱟᱛᱮ ᱢᱟᱱᱥᱟ ᱵᱟᱹᱵᱩ ᱵᱟᱝ? ᱴᱷᱤᱠ ᱜᱮᱭᱟ, ᱴᱷᱤᱠ ᱜᱮᱭᱟ᱾ ᱪᱟᱞᱟᱜ ᱢᱮ᱾ ᱟᱨ ᱤᱭᱟᱹ ᱫᱚ ᱚᱠᱟ ᱴᱷᱮᱱ ᱯᱟᱲᱦᱟᱣᱮᱫ ᱛᱟᱭᱟ ᱥᱠᱩᱞ ᱛᱟᱭ ᱫᱚ? ᱥᱠᱩᱞ ᱫᱚ ᱚᱠᱟ ᱴᱷᱮᱱ ᱛᱟᱭ? ᱦᱮᱸ, ᱦᱮᱸ, ᱦᱮᱸ᱾ ᱚᱠᱚᱭ ᱛᱟᱵᱚᱱ ᱟᱵᱚᱨᱮᱱ ᱯᱷᱳᱴᱳᱜᱨᱟᱯᱷᱟᱨ ᱫᱚ? ᱮ ᱢᱟᱹᱭ ᱢᱟᱞᱚᱛᱤ, ᱢᱮᱱᱟᱢᱟ? ᱦᱮᱸ, ᱟᱞᱮ ᱚᱱᱮ ᱦᱟᱣᱲᱟ ᱥᱟᱸᱛᱨᱟᱜᱟᱹᱪᱷᱤ ᱠᱷᱚᱱ ᱞᱮ ᱦᱤᱡᱩᱜ ᱠᱟᱱᱟ᱾ ᱟᱢ ᱜᱮ ᱛᱚ ᱢᱟᱞᱚᱛᱤ ᱢᱩᱨᱢᱩ ᱫᱚ? ᱦᱮᱸ᱾ ᱟᱪᱪᱷᱟ, ᱡᱚᱦᱟᱨ ᱜᱮ ᱢᱟᱹᱭ, ᱟᱢ ᱫᱚ ᱦᱩᱰᱤᱧ ᱜᱮ ᱨᱮᱦᱚᱸᱢ, ᱟᱢᱟᱜ ᱡᱟᱦᱟᱸ ᱠᱟᱹᱢᱤ ᱠᱚ ᱵᱟᱲᱟᱭ ᱠᱮᱫᱟᱞᱮ, ᱚᱱᱟ ᱦᱚᱛᱮᱡ ᱛᱮ ᱡᱚᱦᱟᱨ ᱜᱮᱞᱮ ᱵᱟᱰᱟᱭ ᱦᱚᱪᱚᱭᱮᱫ ᱢᱮᱭᱟ᱾ ᱟᱫᱚ ᱟᱢ ᱦᱚᱸ ᱦᱟᱸᱜ ᱦᱚᱭᱛᱳ ᱨᱚᱲ ᱨᱚᱲ ᱛᱮ ᱟᱹᱰᱤ ᱦᱚᱲ ᱤᱱᱴᱟᱨᱵᱷᱤᱭᱩ ᱦᱟᱛᱟᱣ ᱠᱚ ᱦᱤᱡᱩᱜ ᱠᱟᱱᱟ, ᱫᱤᱠᱩ ᱠᱚ ᱵᱤᱥᱮᱥ ᱠᱟᱭᱛᱮ᱾ ᱟᱢ ᱦᱚᱭᱛᱳ ᱨᱚᱲ ᱨᱚᱲ ᱛᱮᱢ ᱟᱥᱠᱮᱛ ᱪᱟᱵᱟᱣ ᱠᱟᱱᱟ᱾ ᱟᱞᱮ ᱦᱚᱸ, ᱟᱞᱮ ᱫᱚ ᱱᱚᱜᱼᱚᱭ ᱥᱟᱸᱛᱨᱟᱜᱟᱹᱪᱷᱤ, ᱦᱟᱣᱲᱟ ᱥᱟᱸᱛᱨᱟᱜᱟᱹᱪᱷᱤ ᱠᱷᱚᱱ ᱞᱮ ᱦᱮᱡ ᱠᱟᱱᱟ᱾ ᱟᱞᱮ ᱯᱮ ᱦᱚᱲ ᱞᱮ ᱦᱮᱡ ᱠᱟᱱᱟ, ᱟᱨ ᱱᱩᱠᱩ ᱦᱟᱸᱜ ᱯᱩᱱ ᱦᱚᱲ ᱠᱚ ᱦᱮᱡ ᱠᱟᱱᱟ ᱵᱮᱞᱯᱟᱦᱟᱲᱤ ᱠᱷᱚᱱ᱾ ᱦᱮᱸ, ᱟᱞᱮ ᱫᱚ ᱚᱱᱮ ᱱᱩᱭ ᱢᱟᱹᱭᱟᱜ ᱚᱱᱮ ᱱᱤᱭᱚᱛᱤ ᱦᱟᱸᱥᱫᱟ ᱚᱯᱷᱤᱥᱤᱭᱟᱞ ᱢᱤᱫᱴᱮᱱ ᱪᱮᱱᱮᱞ ᱢᱮᱱᱟᱜ ᱛᱟᱭᱟ᱾ ᱦᱮᱸ, ᱟᱨ ᱢᱤᱫ ᱫᱷᱟᱣ ᱤᱧ ᱯᱷᱳᱱ ᱟᱢᱮ ᱛᱟᱦᱮᱸᱫ ᱥᱮ, ᱞᱟᱹᱭ ᱫᱟᱹᱧ ᱠᱳᱞᱠᱟᱛᱟ ᱠᱷᱚᱱᱤᱧ ᱞᱟᱹᱭ ᱮᱫᱟ᱾ ᱦᱮᱸ᱾ ᱤᱧᱤᱧ ᱞᱟᱹᱭᱮᱫ ᱛᱟᱦᱮᱸᱫ᱾ ᱦᱮᱸ, ᱦᱮᱸ᱾ ᱢᱤᱫ ᱫᱷᱟᱣ ᱵᱚᱱ ᱫᱩᱲᱩᱵ ᱞᱮᱱ ᱜᱮ᱾ ᱦᱮᱸ, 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 ᱦᱮᱸ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱵᱚᱱ ᱦᱮᱡ ᱟᱠᱟᱱᱟ ᱢᱟᱞᱚᱛᱤ ᱢᱟᱹᱭᱟᱜ ᱚᱲᱟᱜ, ᱡᱟᱦᱟᱸᱭ ᱫᱚ ᱥᱳᱥᱟᱞ ᱢᱤᱰᱤᱭᱟ ᱨᱮ ᱟᱹᱰᱤ ᱜᱟᱱ ᱜᱤᱫᱽᱨᱟᱹ ᱦᱚᱵᱚᱨ ᱠᱟᱛᱮ ᱡᱟᱦᱟᱸ ᱠᱚ ᱪᱷᱚᱵᱤ ᱠᱚᱠᱚ ᱮᱢ ᱞᱮᱫᱟ, ᱠᱟᱛᱷᱟ ᱠᱚᱠᱚ ᱨᱚᱲ ᱞᱮᱫᱟ, ᱪᱮᱫ ᱠᱚᱠᱚ ᱨᱚᱲ ᱠᱟᱫᱟ ᱥᱟᱹᱨᱤ ᱥᱮ ᱮᱲᱮ, ᱚᱱᱟ ᱫᱚ ᱵᱟᱹᱧ ᱵᱟᱲᱟᱭᱟ᱾ ᱛᱚ ᱤᱧ ᱱᱤᱛᱚᱜ ᱡᱟᱦᱟᱸ ᱥᱟᱹᱨᱤ, ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱪᱮᱫ ᱞᱮᱠᱟ ᱠᱟᱛᱮ ᱥᱠᱩᱞᱮ ᱪᱟᱞᱟᱣ ᱮᱫᱟ ᱮᱵᱚᱝ ᱪᱮᱫ ᱞᱮᱠᱟ ᱠᱟᱛᱮ ᱜᱤᱫᱽᱨᱟᱹᱭ ᱯᱟᱲᱦᱟᱣ ᱤᱫᱤ ᱟᱠᱟᱫ ᱠᱚᱣᱟ, ᱛᱤᱥ ᱠᱷᱚᱱᱮ ᱟᱨᱟᱢᱵᱚ ᱟᱠᱟᱫᱟ, ᱚᱱᱟ ᱠᱚᱜᱮ ᱵᱚᱱ ᱟᱸᱡᱚᱢᱟ ᱱᱩᱭᱟᱜ ᱢᱚᱪᱟ ᱠᱷᱚᱱᱟᱜ᱾ ᱪᱚᱞᱚ ᱛᱟᱦᱚᱞᱮ ᱢᱟᱞᱚᱛᱤ ᱢᱟᱹᱭ, ᱡᱚᱦᱟᱨ ᱜᱮ᱾ ᱡᱚᱦᱟᱨ᱾ ᱦᱮᱸ, ᱡᱚᱦᱟᱨ ᱜᱮ᱾ ᱡᱟᱦᱟᱸ ᱱᱤᱭᱟᱹ ᱢᱟᱲᱟᱝ ᱵᱷᱤᱰᱤᱭᱳ ᱯᱮ ᱧᱮᱞ ᱠᱮᱫᱟ ᱡᱮ ᱤᱧ ᱢᱟᱞᱚᱛᱤ ᱢᱟᱹᱭᱟᱜ ᱚᱲᱟᱜ ᱤᱧ ᱪᱟᱞᱟᱜ ᱠᱟᱱᱟ ᱡᱤᱞᱤᱝ ᱥᱮᱨᱮᱧ ᱨᱮ, ᱛᱚ ᱩᱱᱤ ᱴᱷᱮᱱ ᱜᱤᱧ ᱥᱮᱴᱮᱨ ᱠᱟᱱᱟ᱾ ᱟᱨ ᱡᱟᱦᱟᱸ ᱠᱚᱯᱮ ᱟᱸᱡᱚᱢ ᱠᱟᱫᱟ ᱥᱮ ᱡᱟᱦᱟᱱᱟᱜ ᱜᱮ ᱥᱳᱥᱟᱞ ᱨᱮᱯᱮ ᱟᱸᱡᱚᱢ ᱠᱟᱫᱟ, ᱛᱚ ᱛᱮᱦᱮᱧ ᱫᱚ ᱟᱡ ᱥᱟᱢᱟᱝ ᱨᱮᱜᱮ ᱦᱚᱸᱜᱼᱚᱭ ᱱᱚᱰᱮ ᱢᱟᱞᱚᱛᱤ ᱢᱟᱹᱭ ᱫᱩᱲᱩᱵ ᱟᱠᱟᱱᱟ᱾ ᱟᱨ ᱢᱟᱞᱚᱛᱤ ᱢᱟᱹᱭᱟᱜ ᱢᱚᱪᱟ ᱠᱷᱚᱱ ᱜᱮ ᱟᱵᱚ ᱡᱟᱦᱟᱸ ᱠᱟᱱ ᱛᱟᱭᱟ ᱥᱟᱹᱨᱤ, ᱚᱱᱟ ᱥᱟᱹᱨᱤ ᱠᱟᱛᱷᱟ ᱜᱮᱵᱚᱱ ᱟᱸᱡᱚᱢᱟ᱾ ᱪᱚᱞᱚ ᱛᱟᱦᱚᱞᱮ ᱢᱟ ᱢᱟᱹᱭ, ᱞᱟᱹᱭ ᱛᱟᱢ, ᱪᱮᱫ ᱞᱮᱠᱟ ᱛᱟᱦᱚᱞᱮ ᱦᱚᱸᱜᱼᱚᱭ ᱡᱮ ᱥᱠᱩᱞ ᱵᱚᱱᱫᱚ ᱞᱮ ᱟᱸᱡᱚᱢ ᱠᱮᱫᱟ, ᱵᱟᱨᱥᱤᱧ ᱯᱮ ᱢᱟᱦᱟᱢ ᱵᱚᱱᱫᱚ ᱠᱟᱫᱟ, ᱪᱮᱫ ᱠᱟᱨᱚᱱ ᱛᱮᱢ ᱵᱚᱱᱫᱚ ᱠᱟᱫᱟ ᱥᱠᱩᱞ? ᱟᱫᱚ ᱥᱠᱩᱞ ᱫᱚ ᱵᱚᱱᱫᱚ ᱫᱚ ᱦᱟᱸᱜ ᱵᱟᱹᱧ ᱵᱚᱱᱫᱚ ᱠᱟᱫᱟ, ᱪᱟᱞᱟᱣ ᱫᱚᱧ ᱪᱟᱞᱟᱣ ᱤᱫᱤᱭᱮᱫ ᱜᱮᱭᱟ᱾ ᱵᱚᱱᱫᱚ ᱫᱚ ᱵᱟᱝ, ᱳᱭ ᱠᱤᱪᱷᱩ ᱢᱟᱱᱮ ᱜᱤᱫᱽᱨᱟᱹ ᱦᱟᱸᱜ ᱥᱚᱝᱠᱷᱟ ᱠᱚᱢ ᱧᱚᱜ ᱠᱟᱱᱟ, ᱟᱨ ᱡᱚᱛᱚ ᱵᱟᱝ ᱠᱚ ᱠᱩᱞᱮᱫ ᱠᱚᱣᱟ, ᱵᱚᱱᱫᱚ ᱫᱚ ᱦᱟᱸᱜ ᱵᱟᱝ ᱵᱚᱱᱫᱚ ᱟᱠᱟᱱᱟ᱾ ᱯᱟᱹᱦᱤᱞ ᱥᱮᱱ ᱛᱮᱠᱚ ᱠᱩᱞᱮᱫ ᱠᱚ ᱛᱟᱦᱮᱱ ᱜᱮᱭᱟ ᱢᱤᱫ ᱦᱟᱯᱛᱟ ᱞᱟᱦᱟ᱾ ᱚᱱᱠᱟ ᱳᱭ 3 ᱫᱤᱱ ᱜᱟᱱ ᱦᱩᱭᱩᱜ ᱠᱟᱱᱟ ᱛᱤᱧ᱾ 3 ᱫᱤᱱ ᱜᱟᱱ ᱦᱩᱭᱩᱜ ᱠᱟᱱᱟ, ᱵᱟᱠᱚ ᱠᱩᱞᱮᱫ ᱠᱚᱣᱟ᱾ ᱦᱮᱸ᱾ ᱟᱨ ᱠᱤᱪᱷᱩ ᱫᱚᱠᱚ ᱦᱤᱡᱩᱜ ᱠᱟᱱ ᱜᱮᱭᱟ᱾ ᱦᱮᱸ, ᱦᱮᱸ᱾ ᱠᱚᱢ ᱟᱠᱟᱱᱟ ᱠᱚ᱾ ᱯᱟᱹᱦᱤᱞ ᱡᱟᱦᱟᱸ ᱢᱤᱫ ᱦᱟᱯᱛᱟ ᱞᱟᱦᱟ ᱡᱟᱦᱟᱸ ᱠᱚ ᱦᱤᱡᱩᱜ ᱠᱟᱱ ᱛᱟᱦᱮᱱᱟ, ᱟᱨ ᱱᱚᱜᱼᱚ ᱱᱟ ᱠᱚ ᱟᱢ ᱤᱫᱤ ᱠᱟᱛᱮ ᱫᱚᱢᱮ ᱠᱤᱪᱷᱩ ᱵᱷᱟᱭᱨᱟᱞ ᱟᱠᱟᱱᱟ᱾ ᱦᱮᱸ᱾ ᱦᱳᱭ᱾ ᱤᱱᱟᱹ ᱯᱚᱨᱮ ᱦᱟᱸᱜ ᱠᱚ ᱠᱚᱢ ᱟᱠᱟᱱᱟ᱾ ᱱᱤᱛᱚᱜ ᱠᱟᱹᱴᱤᱡ ᱠᱚᱢ ᱟᱠᱟᱱᱟ ᱠᱚ᱾ ᱟᱨ ᱥᱠᱩᱞ ᱫᱚ ᱛᱤᱱᱟᱹᱜ ᱥᱟᱺᱜᱤᱧ ᱨᱮ ᱛᱟᱢ? ᱥᱠᱩᱞ ᱫᱚ ᱵᱮᱥᱤ ᱥᱟᱺᱜᱤᱧ ᱨᱮᱫᱚ ᱵᱟᱹᱱᱩᱜᱼᱟ, ᱚᱱᱟ ᱪᱮᱛᱟᱱ ᱨᱮᱜᱮ ᱢᱮᱱᱟᱜᱼᱟ᱾ ᱪᱮᱛᱟᱱ ᱨᱮ᱾ ᱚᱱᱟ ᱥᱠᱩᱞ ᱫᱚ ᱚᱠᱚᱭ ᱠᱚ ᱵᱮᱱᱟᱣᱟᱫ ᱢᱮ ᱛᱟᱦᱮᱸᱫ? ᱚᱱᱟ ᱫᱚ ᱟᱹᱛᱩ ᱦᱚᱲ ᱜᱮ, ᱟᱹᱛᱩ ᱦᱚᱲᱟᱜ ᱜᱚᱲᱚ ᱥᱚᱯᱚᱦᱚᱫ ᱛᱮᱜᱮ᱾ ᱟᱨ ᱚᱠᱟ ᱥᱟᱞ ᱠᱷᱚᱱ ᱢᱚᱴᱟᱢᱩᱴᱤ ᱛᱤᱱᱟᱹᱜ ᱥᱮᱨᱢᱟ ᱦᱩᱭᱩᱜ ᱠᱟᱱᱟ? ᱛᱤᱱᱟᱹᱜ ᱵᱚᱪᱷᱚᱨ ᱟᱨᱠᱤ, ᱛᱤᱱᱟᱹᱜ ᱥᱮᱨᱢᱟ? ᱟᱨ ᱱᱚᱣᱟ ᱯᱟᱲᱦᱟᱣ ᱫᱚ 2020 ᱠᱷᱚᱱᱟᱜ ᱤᱧ ᱯᱟᱲᱦᱟᱣᱮᱫ ᱠᱚᱣᱟ᱾ ᱛᱚᱠᱷᱚᱱ ᱫᱚ ᱞᱚᱠᱰᱟᱣᱩᱱ ᱪᱟᱞᱟᱜ ᱞᱚᱠᱰᱟᱣᱩᱱ ᱠᱷᱚᱱᱟᱜ? ᱦᱮᱸ᱾ ᱚ᱾ ᱩᱱ ᱫᱚ ᱥᱠᱩᱞ ᱵᱚᱱᱫᱚ ᱛᱟᱦᱮᱸ ᱠᱟᱱᱟ ᱛᱚ? ᱵᱚᱱᱫᱚ ᱛᱟᱦᱮᱸ ᱠᱟᱱᱟ᱾ ᱦᱮᱸ᱾ ᱩᱱ ᱥᱚᱢᱚᱭ ᱜᱮ ᱟᱢ ᱫᱚᱢ ᱠᱷᱩᱞᱟᱹᱣ ᱟᱠᱟᱫᱟ᱾ ᱦᱮᱸ᱾ ᱟᱪᱪᱷᱟ, ᱟᱪᱪᱷᱟ᱾ ᱟᱪᱪᱷᱟ, ᱚᱱᱮ ᱮᱛᱚᱦᱚᱵ, ᱡᱟᱦᱟᱸᱢ ᱮᱛᱚᱦᱚᱵ ᱞᱮᱫᱟ ᱟᱨᱠᱤ, ᱟᱨ ᱚᱱᱟ 2020 ᱨᱮ, ᱛᱚ ᱚᱱᱟ ᱨᱮᱱᱟᱜ ᱠᱟᱹᱴᱤᱡ ᱞᱟᱹᱭ ᱢᱮ᱾ 2020 ᱨᱮᱫᱚ ᱪᱤᱞᱤ ᱦᱚᱸ ᱟᱹᱞᱤᱧ ᱥᱟᱶ ᱛᱮᱫᱚ ᱵᱟᱠᱚ ᱛᱟᱦᱮᱸ ᱠᱟᱱᱟ᱾ ᱟᱪᱪᱷᱟ᱾ NGO ᱴᱮᱱᱡᱤᱳ ᱠᱚᱫᱚ ᱵᱟᱝ᱾ ᱦᱮᱸ᱾ ᱩᱱᱠᱩ NGO ᱫᱚᱠᱚ ᱦᱮᱡ ᱞᱮᱱᱟ 2024 ᱥᱟᱞ ᱨᱮ᱾ 24 ᱥᱟᱞ ᱨᱮ? ᱦᱮᱸ᱾ ᱟᱢ ᱫᱚ 20 ᱨᱮᱢ ᱮᱦᱚᱵ ᱟᱠᱟᱫᱟ? ᱦᱮᱸ, ᱤᱧ ᱫᱚ᱾ ᱛᱚ ᱚᱱᱟ ᱫᱚ ᱟᱢᱟᱜ ᱢᱚᱱᱮ ᱛᱮᱜᱮᱢ ᱮᱦᱚᱵ ᱞᱮᱫᱟ ᱡᱮ ᱤᱧ ᱱᱚᱝᱠᱟ ᱢᱤᱫᱴᱟᱝ ᱤᱧ ᱮᱦᱚᱵᱟ, ᱢᱤᱫᱴᱟᱝ ᱥᱠᱩᱞ ᱢᱟᱱᱮ ᱤᱭᱟᱹ ᱠᱚᱣᱟ? ᱦᱮᱸ, ᱦᱮᱸ, ᱤᱧᱟᱹᱜ ᱢᱚᱱᱮ ᱛᱮᱜᱮ᱾ ᱟᱢᱟᱜ ᱢᱚᱱᱮ, ᱯᱟᱲᱦᱟᱣ ᱫᱚ ᱛᱤᱱᱟᱹᱜ ᱫᱷᱟᱹᱨᱤᱡ ᱮᱢ ᱯᱟᱲᱦᱟᱣ ᱠᱟᱱᱟ? ᱫᱤᱫᱤ, ᱯᱟᱲᱦᱟᱣ ᱫᱚ ᱵᱮᱥᱤ ᱵᱟᱹᱱᱩᱜ ᱛᱤᱧᱟᱹ᱾ ᱩᱪᱪᱚ ᱢᱟᱫᱽᱫᱷᱚᱢᱤᱠ ᱯᱟᱥ᱾ ᱩᱪᱪᱚ ᱢᱟᱫᱽᱫᱷᱚᱢᱤᱠ ᱯᱟᱥ᱾ ᱱᱤᱦᱟᱹᱛ ᱠᱚᱢ ᱫᱚ ᱵᱟᱝ᱾ ᱛᱟᱦᱞᱮ 2020 ᱨᱮ ᱮᱛᱚᱦᱚᱵ ᱟᱠᱟᱱᱟ, ᱠᱤᱱᱛᱩ ᱥᱳᱥᱟᱞ ᱢᱤᱰᱤᱭᱟ ᱨᱮᱫᱚ ᱵᱟᱲᱟᱭᱚᱜ ᱠᱟᱱᱟ ᱡᱮ ᱵᱟᱝ, 2020 ᱠᱷᱚᱱᱟᱜ ᱜᱮᱠᱚ ᱞᱟᱹᱭᱫᱟ ᱡᱮ ᱵᱟᱝ, ᱡᱟᱦᱟᱸᱭ NGO ᱱᱚᱰᱮ ᱟᱢ ᱜᱚᱲᱚ ᱥᱚᱯᱚᱦᱚᱫ ᱞᱟᱹᱜᱤᱫ ᱠᱚ ᱞᱟᱦᱟ ᱦᱮᱡ ᱠᱟᱱᱟ, ᱟᱨ ᱩᱱᱠᱩ ᱜᱮ ᱯᱳᱭᱞᱳ ᱠᱳᱪᱤᱝ ᱥᱮᱱᱴᱟᱨ ᱛᱟᱦᱮᱸ ᱠᱟᱱ ᱛᱟᱯᱮᱭᱟ, ᱚᱱᱟ ᱯᱚᱨᱮ ᱚᱱᱟᱜᱮ ᱵᱟᱹᱭ ᱵᱟᱹᱭᱛᱮ ᱥᱠᱩᱞ ᱨᱮᱯᱮ ᱛᱮᱭᱟᱨ ᱟᱠᱟᱫᱟ᱾ ᱱᱚᱣᱟ ᱛᱤᱱᱟᱹᱜ ᱜᱟᱱ ᱥᱟᱹᱨᱤᱭᱟ? ᱦᱮᱸ, NGO ᱠᱚᱫᱚ ᱞᱟᱦᱟ ᱫᱚ ᱵᱟᱝ ᱠᱚ ᱦᱮᱡ ᱟᱠᱟᱱᱟ᱾ NGO ᱟᱞᱮ ᱛᱮᱜᱮ᱾ ᱟᱨ ᱥᱠᱩᱞ ᱦᱚᱸ ᱢᱟᱲᱟᱝ ᱫᱚ ᱵᱟᱞᱮ ᱡᱩᱛ ᱞᱮᱫᱟ, ᱚᱱᱟ 2024 ᱨᱮᱜᱮ, ᱱᱚᱣᱟ ᱪᱟᱞᱟᱣᱮᱱ ᱥᱟᱞ ᱨᱮᱜᱮ ᱞᱮ ᱡᱩᱛ ᱠᱟᱫᱟ᱾ ᱯᱟᱹᱦᱤᱞ ᱫᱚ 2020ᱢ ᱞᱟᱹᱭ ᱠᱮᱫ ᱫᱚ, ᱩᱱ ᱫᱚ ᱪᱮᱫ? ᱦᱮᱸ, 2020 ᱨᱮᱫᱚ ᱱᱚᱰᱮ ᱟᱹᱞᱤᱧᱟᱜ ᱚᱲᱟᱜ ᱨᱮᱜᱮ᱾ ᱚᱲᱟᱜ ᱨᱮᱜᱮ? ᱦᱮᱸ᱾ ᱚ, ᱚᱲᱟᱜ ᱨᱮᱜᱮ 2020 ᱨᱮᱫᱚ, ᱢᱟᱱᱮ ᱜᱤᱫᱽᱨᱟᱹ ᱠᱚ ᱦᱮᱡ ᱵᱟᱲᱟ ᱴᱤᱭᱩᱥᱚᱱ ᱞᱮᱠᱟ, ᱦᱮᱸ, ᱚᱱᱠᱟ᱾ ᱦᱮᱸ᱾ ᱚ, ᱛᱟᱨᱯᱚᱨᱮ ᱟᱫᱚ ᱟᱹᱛᱩ ᱦᱚᱲ ᱟᱛᱮ ᱚᱸᱰᱮ ᱥᱟᱱᱟᱢ ᱦᱚᱲ ᱜᱚᱲᱚ ᱥᱚᱯᱚᱦᱚᱫ ᱟᱛᱮ ᱯᱮ ᱥᱠᱩᱞ ᱠᱮᱫᱟ᱾ ᱦᱮᱸ᱾ ᱟᱪᱪᱷᱟ, ᱱᱚᱰᱮ NGO ᱠᱚ ᱫᱟᱹᱵᱤᱭᱮᱫᱟ ᱡᱮ ᱟᱢ ᱡᱟᱦᱟᱸᱭ ᱡᱟᱶᱟᱭ ᱴᱷᱮᱱ ᱢᱤᱫᱴᱟᱝ ᱨᱤᱥᱤᱴ ᱠᱚ ᱩᱫᱩᱜ ᱮᱫᱟ, ᱴᱟᱠᱟ ᱯᱚᱭᱥᱟ ᱨᱮᱱᱟᱜ ᱨᱤᱥᱤᱴ, 2500 ᱴᱟᱠᱟ ᱠᱟᱛᱮ ᱯᱨᱚᱛᱛᱮᱠ ᱪᱟᱸᱫᱚ ᱩᱱᱫᱤᱱ ᱠᱚ ᱮᱢ ᱞᱮᱫᱟ, ᱚᱱᱟ ᱛᱤᱥ ᱠᱷᱚᱱᱟᱜ? ᱚᱱᱟ ᱫᱚ ᱚᱱᱟ 2024 ᱥᱟᱞ ᱨᱮᱜᱮ᱾ 2024 ᱥᱟᱞ ᱨᱮᱜᱮ? ᱦᱮᱸ, ᱩᱱᱠᱩ ᱫᱚ ᱵᱮᱥᱤ ᱫᱤᱱ ᱵᱟᱠᱚ ᱛᱟᱦᱮᱸ ᱠᱟᱱᱟ᱾ ᱛᱤᱱᱟᱹᱜ ᱫᱤᱱ ᱜᱚᱲᱚ ᱥᱚᱯᱚᱦᱚᱫ ᱩᱱᱠᱩ ᱠᱚ? 2024 ᱨᱮᱜᱮ, ᱢᱟᱱᱮ ᱢᱤᱫ ᱵᱚᱪᱷᱚᱨ ᱞᱮᱠᱟ ᱠᱚ ᱜᱚᱲᱚ ᱥᱚᱯᱚᱦᱚᱫ ᱠᱚ ᱛᱟᱦᱮᱸ ᱠᱟᱱᱟ᱾ ᱦᱮᱸ᱾ ᱟᱨ ᱚᱠᱟ ᱥᱚᱢᱚᱭ ᱚᱱᱟ ᱜᱚᱲᱚ ᱥᱚᱯᱚᱦᱚᱫ ᱫᱚᱠᱚ ᱚᱯᱷ ᱠᱮᱫᱟ? ᱚᱱᱟ 2025 ᱨᱮᱜᱮ᱾ ᱚᱠᱟ ᱪᱟᱸᱫᱚ? ᱚᱱᱟ 2024 ᱚᱱᱟ ᱡᱩᱞᱟᱭ ᱢᱟᱥ ᱠᱚᱨᱮ ᱠᱚ ᱦᱮᱡ ᱞᱮᱱᱟ᱾ ᱵᱟᱠᱷᱟᱱ ᱱᱟᱢ ᱛᱟᱢ ᱵᱟᱝ᱾ ᱟᱨ 2025 ᱱᱚᱣᱟ ᱚᱱᱟ ᱵᱟᱹᱭᱥᱟᱹᱠᱷ ᱪᱟᱸᱫᱚ ᱠᱚᱨᱮ ᱠᱚ ᱠᱷᱚᱱ ᱟᱨ ᱵᱟᱠᱚ ᱦᱤᱡᱩᱜ ᱠᱟᱱᱟ᱾ ᱟᱪᱪᱷᱟ, ᱩᱱᱠᱩ ᱫᱚ ᱛᱤᱱᱟᱹᱜ ᱫᱤᱱ ᱜᱟᱱ ᱜᱚᱲᱚ ᱥᱚᱯᱚᱦᱚᱫ ᱠᱚ ᱮᱢᱟᱜ ᱠᱚ ᱛᱟᱦᱮᱸᱫ? ᱳᱭ ᱢᱤᱫ ᱵᱚᱪᱷᱚᱨ ᱜᱟᱱ᱾ ᱢᱤᱫ ᱥᱮᱨᱢᱟ᱾ ᱟᱫᱚ ᱩᱱᱠᱩ ᱠᱚ ᱞᱟᱹᱭᱫᱟ ᱚᱲᱟᱜ ᱞᱟᱹᱜᱤᱫ ᱯᱚᱭᱥᱟ ᱠᱚ ᱮᱢ ᱞᱮᱫᱟ 12,000 ᱴᱟᱠᱟ᱾ ᱦᱮᱸ, ᱮᱢ ᱞᱮᱫᱟ ᱠᱚ᱾ ᱮᱢ ᱞᱮᱫᱟ ᱠᱚ, ᱦᱮᱸ᱾ ᱚᱲᱟᱜ ᱱᱟᱣᱟ ᱡᱚᱠᱷᱚᱱ ᱵᱮᱱ ᱵᱮᱱᱟᱣᱟ᱾ ᱦᱮᱸ᱾ ᱩᱱᱠᱩ ᱠᱚ ᱮᱢ ᱞᱮᱫᱟ᱾ ᱦᱮᱸ, ᱟᱫᱚ 12,000 ᱴᱟᱠᱟ ᱛᱮᱫᱚ ᱦᱟᱸᱜ ᱵᱟᱝ ᱦᱩᱭ ᱠᱚᱜ ᱠᱮᱭᱟ᱾ ᱵᱟᱝ, ᱵᱟᱝ, ᱚᱱᱟ ᱪᱤᱠᱟᱹᱛᱮ ᱦᱩᱭᱩᱜᱼᱟ? ᱦᱮᱸ, ᱚᱱᱟ ᱫᱚ ᱚᱱᱟ ᱡᱚᱢ ᱧᱩ ᱨᱮᱜᱮ ᱠᱤᱪᱷᱩ ᱞᱮ ᱠᱷᱚᱨᱪᱟ ᱟᱠᱟᱫᱟ, ᱟᱨ ᱵᱟᱹᱠᱤ ᱫᱚ ᱟᱞᱮᱭᱟᱜ ᱤᱭᱟᱹ ᱛᱮᱜᱮ᱾ ᱟᱪᱪᱷᱟ, ᱱᱚᱜᱼᱚᱭ ᱡᱚᱢ ᱧᱩ ᱡᱮᱯᱮ ᱠᱷᱚᱨᱚᱪ ᱠᱟᱫᱟ, ᱱᱚᱣᱟ ᱜᱤᱫᱽᱨᱟᱹ ᱫᱚ ᱱᱚᱰᱮ ᱜᱮᱯᱮ ᱡᱚᱢ ᱧᱩᱭᱮᱫ ᱛᱟᱦᱮᱸᱫ? ᱵᱟᱝ, ᱜᱤᱫᱽᱨᱟᱹ ᱫᱚ ᱵᱟᱝ ᱜᱮ, ᱡᱟᱦᱟᱸᱭ ᱜᱟᱨᱡᱮᱱ ᱠᱚ ᱱᱚᱰᱮ ᱠᱚ ᱠᱟᱹᱢᱤᱭᱮᱫ ᱛᱟᱦᱮᱱᱟ᱾ ᱚᱱᱟ ᱨᱮ᱾ ᱡᱚᱠᱷᱚᱱ ᱱᱚᱰᱮ ᱤᱭᱟᱹ ᱠᱚ ᱵᱮᱱᱟᱣ ᱮᱫᱟ, ᱥᱠᱩᱞ ᱠᱚ ᱵᱮᱱᱟᱣ ᱮᱫᱟ, ᱩᱱᱠᱩ ᱵᱤᱱ ᱯᱚᱭᱥᱟ ᱛᱮᱜᱮ ᱦᱚᱭᱛᱳ ᱩᱱᱠᱩ ᱠᱚ ᱠᱟᱹᱢᱤ ᱠᱟᱫᱟ, ᱥᱮ ᱡᱚᱢ ᱛᱮᱠᱚ ᱞᱟᱜᱟᱣ ᱠᱟᱱᱟ᱾ ᱟᱨ ᱱᱤᱭᱟᱹ ᱡᱩᱜᱽ ᱨᱮᱫᱚ 12,000 ᱴᱟᱠᱟ ᱨᱮᱱᱟᱜ ᱛᱤᱱᱟᱹᱜ ᱵᱷᱮᱞᱩᱜᱼᱟ? 12,000 ᱴᱟᱠᱟ ᱫᱚ ᱢᱤᱫᱴᱟᱝ ᱚᱲᱟᱜ ᱦᱚᱸ ᱵᱟᱝ, ᱚᱲᱟᱜ ᱫᱚ ᱦᱩᱭᱩᱜ ᱨᱮᱱᱟᱜ ᱠᱟᱛᱷᱟ ᱢᱟ ᱵᱟᱝ ᱠᱟᱱᱟ᱾ ᱵᱟᱝ ᱠᱟᱱᱟ, ᱦᱮᱸ᱾ ᱟᱨ ᱩᱱᱠᱩ ᱚᱲᱟᱜ ᱧᱩᱛᱩᱢ ᱠᱚ ᱞᱟᱹᱭᱫᱟ, ᱫᱟᱹᱵᱤᱭᱮᱫᱟ ᱠᱚ 12,000 ᱴᱟᱠᱟ ᱞᱮ ᱮᱢ ᱠᱟᱫᱟ᱾ ᱦᱮᱸ, ᱴᱳᱴᱟᱞ ᱡᱚᱛᱚ ᱠᱚᱛᱮ ᱩᱱᱠᱩ ᱟᱱᱩᱢᱟᱱᱤᱠ ᱟᱵᱮᱱᱟᱜ ᱦᱤᱥᱟᱹᱵ ᱛᱮ ᱛᱤᱱᱟᱹᱜ ᱯᱚᱭᱥᱟ ᱜᱟᱱ ᱠᱚ ᱮᱢ ᱠᱟᱫᱟ? ᱟᱵᱮᱱᱟᱜ ᱢᱟᱭᱱᱮ, ᱦᱚᱲ ᱠᱚᱣᱟᱜ ᱠᱟᱹᱢᱤ, ᱱᱚᱣᱟ ᱞᱮᱠᱟ ᱠᱟᱛᱮ ᱡᱩᱫᱤ ᱵᱮᱱ ᱦᱤᱥᱟᱹᱵ ᱠᱟᱛᱮ ᱟᱱᱩᱢᱟᱱᱤᱠ ᱞᱟᱹᱭ ᱢᱮ᱾ ᱩᱱᱠᱩ ᱫᱚ ᱵᱮᱥᱤ ᱯᱚᱭᱥᱟ ᱫᱚ ᱵᱟᱠᱚ ᱮᱢ ᱠᱟᱫᱟ, ᱳᱭ 500 ᱠᱟᱛᱮ ᱠᱚ ᱮᱢᱟᱜ ᱠᱟᱱ ᱛᱟᱦᱮᱱᱟ᱾ ᱟᱨ ᱵᱚᱪᱷᱚᱨ ᱫᱤᱱ ᱞᱮᱠᱟ ᱠᱚ ᱪᱟᱞᱟᱣ ᱟᱹᱜᱩ ᱠᱟᱫᱟ᱾ 500 ᱴᱟᱠᱟ ᱠᱟᱛᱮ ᱫᱚ ᱪᱮᱫ ᱯᱚᱭᱥᱟ ᱚᱠᱚᱭ ᱞᱟᱹᱜᱤᱫ ᱠᱚ ᱮᱢᱚᱜ ᱠᱟᱱᱟ? ᱚᱱᱟ ᱫᱚ ᱢᱟᱭᱱᱟ ᱞᱮᱠᱟ ᱛᱮᱠᱚ ᱮᱢᱚᱜ ᱠᱟᱱ ᱛᱟᱦᱮᱱᱟ᱾ ᱟᱨ ᱩᱱᱠᱩ 2500 ᱴᱟᱠᱟ ᱨᱮᱱᱟᱜ ᱢᱤᱫᱴᱟᱝ ᱵᱷᱟᱣᱪᱟᱨ ᱠᱚ ᱥᱳᱭ ᱮᱫᱟ, ᱪᱮᱫ ᱚᱠᱟ 2,500 ᱴᱟᱠᱟ ᱨᱮᱱᱟᱜ? ᱩᱫᱩᱜ ᱮᱫᱟ ᱠᱚ᱾ ᱩᱫᱩᱜ ᱮᱫᱟ ᱠᱚ᱾ ᱵᱟᱝ, 2,500 ᱫᱚ ᱡᱚᱛᱚ ᱠᱚᱣᱟᱜ ᱢᱮᱥᱟ ᱠᱟᱛᱮ ᱦᱩᱭᱩᱜ ᱠᱟᱱ ᱛᱟᱦᱮᱱᱟ᱾ ᱡᱚᱛᱚ ᱠᱚ ᱢᱟᱱᱮ ᱚᱠᱚᱭ ᱚᱠᱚᱭ? ᱟᱨᱚ ᱢᱮᱱᱟᱜ ᱠᱚᱣᱟ, ᱟᱨᱚ ᱢᱮᱱᱟᱜ ᱞᱮᱭᱟ ᱱᱚᱣᱟ ᱥᱠᱩᱞ ᱨᱮ᱾ ᱥᱠᱩᱞ ᱨᱮ ᱡᱟᱦᱟᱸᱭ ᱠᱚ, ᱦᱮᱸ, ᱢᱤᱫᱴᱟᱝ ᱢᱤᱫ ᱦᱚᱲ ᱫᱚ ᱵᱟᱝ᱾ ᱢᱟᱱᱮ ᱯᱩᱱ ᱢᱚᱬᱮ ᱦᱚᱲ ᱟᱛᱮᱫ, ᱢᱟᱱᱮ ᱢᱚᱬᱮ ᱦᱚᱲ ᱜᱟᱱ ᱞᱟᱹᱜᱤᱫ ᱱᱚᱣᱟ ᱯᱚᱭᱥᱟ ᱫᱚ ᱡᱚᱛᱚ ᱠᱚᱛᱮ ᱠᱚ ᱮᱢᱮᱫ ᱛᱟᱦᱮᱸᱫ᱾ ᱯᱟᱹᱦᱤᱞ ᱫᱚ ᱛᱤᱱᱟᱹᱜ ᱜᱟᱱ ᱯᱮ ᱡᱚᱯᱲᱟᱣ ᱯᱮ ᱛᱟᱦᱮᱸ ᱠᱟᱱᱟ, ᱢᱟᱱᱮ ᱡᱚᱠᱷᱚᱱ ᱚᱲᱟᱜ ᱨᱮᱯᱮ ᱪᱟᱹᱞᱩ ᱞᱮᱫᱟ? ᱚᱲᱟᱜ ᱨᱮᱞᱮ ᱪᱟᱹᱞᱩ ᱞᱮᱫᱟ, ᱢᱟᱱᱮ ᱩᱱ ᱨᱮᱫᱚ ᱢᱟᱪᱮᱫ ᱟᱨᱠᱤ, ᱢᱟᱱᱮ ᱫᱤᱫᱤᱢᱩᱱᱤ ᱞᱮᱠᱟᱛᱮ᱾ ᱦᱮᱸ, ᱚᱸᱰᱮ ᱫᱚ ᱫᱤᱫᱤᱢᱩᱱᱤ ᱞᱮᱠᱟ ᱛᱮᱫᱚ ᱤᱧ ᱜᱤᱧ ᱛᱟᱦᱮᱸ ᱠᱟᱱᱟ ᱟᱨ ᱵᱟᱨ ᱦᱚᱲ ᱜᱚᱲᱚ ᱥᱚᱯᱚᱦᱚᱫ ᱠᱤᱱ ᱛᱟᱦᱮᱸ ᱠᱟᱱᱟ᱾ ᱠᱚᱲᱟ ᱜᱤᱫᱽᱨᱟᱹ? ᱦᱮᱸ, ᱠᱚᱲᱟ ᱜᱤᱫᱽᱨᱟᱹ᱾ ᱟᱫᱚ ᱩᱱᱠᱩ ᱫᱚᱠᱚ ᱚᱰᱚᱠ ᱪᱟᱵᱟᱭᱮᱱᱟ ᱱᱤᱛ ᱫᱚ ᱥᱮ ᱢᱮᱱᱟᱜ ᱠᱚᱜᱮᱭᱟ ᱦᱟᱸᱜ? ᱟᱫᱚ ᱩᱱᱤ ᱫᱚ ᱱᱤᱛᱚᱜ ᱫᱚ ᱵᱟᱹᱱᱩᱭᱟ ᱱᱚᱣᱟ ᱟᱹᱞᱤᱧᱟᱜ ᱤᱭᱟᱹ ᱨᱮᱫᱚ᱾ ᱥᱠᱩᱞ ᱨᱮᱫᱚ? ᱦᱮᱸ, ᱩᱱᱤ ᱫᱚ ᱮᱴᱟᱜ ᱨᱮ ᱱᱤᱛᱚᱜ ᱫᱚ ᱢᱮᱱᱟᱭᱟ᱾ ᱛᱟᱦᱞᱮ ᱱᱤᱛᱚᱜ ᱫᱚ ᱟᱵᱮᱱ ᱥᱤ ᱯᱩᱨᱩᱥ ᱛᱮᱜᱮ ᱦᱟᱸᱜ ᱵᱮᱱ ᱪᱟᱞᱟᱣ ᱮᱫᱟ? ᱦᱮᱸ᱾ ᱟᱨ ᱟᱹᱞᱤᱧ ᱥᱟᱶᱛᱮ ᱟᱨ ᱵᱟᱨ ᱦᱚᱲ ᱱᱤᱛᱚᱜ ᱞᱤᱧ ᱫᱚᱦᱚ ᱟᱠᱟᱫ ᱠᱤᱱᱟ ᱜᱚᱲᱚ ᱥᱚᱯᱚᱦᱚᱫ ᱨᱮ᱾ ᱟᱪᱪᱷᱟ, ᱟᱪᱪᱷᱟ᱾ ᱢᱟᱱᱮ ᱩᱱᱠᱤᱱ ᱦᱚᱸ ᱯᱟᱲᱦᱟᱣ ᱜᱮ ᱟᱨᱠᱤ, ᱯᱟᱲᱦᱟᱣ ᱠᱚᱣᱟ ᱠᱤᱱ᱾ ᱦᱮᱸ᱾ ᱦᱚᱸ᱾ ᱢᱚᱴᱟᱢᱩᱴᱤ ᱛᱤᱱᱟᱹᱜ ᱯᱟᱹᱴᱷᱩᱣᱟᱹ, ᱛᱤᱱᱟᱹᱜ ᱜᱤᱫᱽᱨᱟᱹ, ᱛᱤᱱᱟᱹᱜ ᱯᱟᱲᱦᱟᱜ ᱜᱤᱫᱽᱨᱟᱹ ᱛᱤᱱᱟᱹᱜ ᱠᱚ ᱛᱟᱦᱮᱸ ᱠᱟᱱᱟ ᱜᱚᱲ ᱢᱚᱴᱟᱢᱩᱴᱤ ᱞᱟᱹᱭ ᱞᱮᱠᱷᱟᱱ? ᱱᱤᱛᱚᱜ ᱫᱚ 45 ᱡᱚᱱ᱾ 45? 45 ᱡᱚᱱ᱾ ᱦᱮᱸ, ᱢᱮᱱᱟᱜ ᱠᱚᱣᱟ᱾ ᱦᱮᱸ᱾ ᱟᱫᱚ ᱱᱤᱭᱟᱹ 4-5 ᱫᱤᱱ ᱦᱟᱸᱜ ᱵᱟᱝ ᱠᱚ ᱵᱷᱮᱡᱟᱭᱮᱫ ᱠᱚᱣᱟ᱾ ᱦᱮᱸ᱾ ᱟᱫᱚ ᱱᱚᱣᱟ ᱠᱷᱚᱵᱚᱨ ᱢᱟ ᱱᱚᱝᱠᱟ ᱜᱮ ᱵᱷᱟᱭᱨᱟᱞ ᱟᱠᱟᱱᱟ᱾ ᱪᱮᱫ ᱞᱮᱠᱟ ᱵᱷᱟᱭᱨᱟᱞ ᱟᱠᱟᱱᱟ, ᱡᱮ ᱠᱤᱪᱷᱩ ᱟᱢᱟᱜ ᱠᱟᱛᱷᱟ ᱨᱮᱦᱚᱸ ᱱᱚᱝᱠᱟ, ᱟᱵᱮᱱᱟᱜ ᱠᱟᱛᱷᱟ ᱨᱮᱦᱚᱸ ᱱᱩᱠᱩ ᱠᱚ ᱱᱚᱣᱟ ᱠᱚ ᱥᱟᱵ ᱮᱫᱟ, ᱡᱮᱥᱮ ᱡᱟᱦᱟᱸ ᱜᱮ ᱱᱩᱠᱩ ᱠᱚ ᱞᱟᱹᱭ ᱮᱫᱟ ᱡᱮ ᱱᱚᱣᱟ ᱟᱛᱳ ᱨᱮᱱ ᱦᱚᱲ ᱡᱮ ᱢᱟᱱᱮ ᱢᱟᱨᱥᱟᱞ, ᱥᱤᱠᱷᱱᱟᱹᱛ ᱨᱮᱱᱟᱜ ᱢᱟᱨᱥᱟᱞ ᱱᱚᱣᱟ ᱠᱚᱨᱮ ᱵᱟᱝ ᱛᱟᱦᱮᱸ ᱠᱟᱱᱟ᱾ ᱟᱢᱜᱮ ᱯᱳᱭᱞᱳ ᱱᱚᱰᱮ ᱱᱚᱣᱟ ᱟᱛᱳ ᱨᱮ ᱦᱮᱡ ᱠᱟᱛᱮ ᱥᱠᱩᱞ ᱨᱮᱱᱟᱜ ᱥᱤᱠᱠᱷᱟ ᱢᱟᱨᱥᱟᱞ ᱱᱚᱣᱟ ᱟᱢᱮᱢ ᱫᱟᱹᱵᱤ ᱠᱟᱫᱟ᱾ ᱱᱚᱣᱟ ᱛᱤᱱᱟᱹᱜ ᱜᱟᱱᱮᱢ ᱞᱟᱹᱭᱟ ᱡᱮ ᱱᱚᱣᱟ ᱪᱮᱫ ᱮᱢ ᱞᱟᱹᱭ ᱟᱠᱟᱫ ᱛᱟᱦᱮᱱᱟ ᱩᱱᱠᱩ ᱥᱟᱢᱟᱝ ᱨᱮ? ᱟᱫᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱤᱧ ᱡᱚᱠᱷᱚᱱᱤᱧ ᱦᱮᱡ ᱮᱱᱟ ᱵᱟᱯᱞᱟ ᱠᱟᱛᱮ, ᱩᱱ ᱥᱚᱢᱚᱭ ᱨᱮᱫᱚ ᱵᱟᱹᱦᱩᱲᱤᱭᱟᱹ ᱥᱮ ᱠᱩᱲᱤ ᱜᱤᱫᱟᱹᱨ ᱠᱚᱫᱚ ᱦᱟᱸᱜ ᱵᱟᱠᱚ ᱛᱟᱦᱮᱸ ᱞᱮᱱᱟ ᱱᱚᱝᱠᱟ ᱥᱤᱠᱷᱱᱟᱹᱛ ᱢᱮᱱ ᱛᱮᱫᱚ᱾ ᱦᱚᱸ᱾ ᱟᱫᱚ ᱫᱟᱫᱟ ᱛᱟᱠᱚ ᱠᱚᱫᱚ ᱠᱤᱪᱷᱩ ᱠᱚ ᱛᱟᱦᱮᱸ ᱞᱮᱱ ᱜᱮᱭᱟ, ᱛᱚ ᱩᱱᱠᱩ ᱫᱚ ᱦᱟᱸᱜ ᱚᱱᱠᱟᱱᱟᱜ ᱠᱚᱫᱚ ᱵᱟᱝ ᱠᱚ ᱠᱚᱨᱟᱣ ᱠᱟᱫᱟ᱾ ᱦᱮᱸ, ᱟᱫᱚ ᱱᱚᱰᱮ ᱥᱩᱨ ᱨᱮᱜᱮ ᱢᱤᱫᱴᱮᱱ ᱥᱠᱩᱞ ᱢᱮᱱᱟᱜᱼᱟ, ᱯᱨᱟᱛᱷᱚᱢᱤᱠ ᱥᱠᱩᱞ, ᱧᱮᱞ ᱠᱮᱫᱟ᱾ ᱟᱫᱚ ᱠᱟᱛᱷᱟ ᱛᱮᱫᱚ ᱱᱩᱭ ᱫᱚ ᱞᱟᱹᱭᱫᱟ ᱥᱤᱠᱷᱱᱟᱹᱛ ᱢᱟᱨᱥᱟᱞ, ᱚᱞᱚᱜ ᱯᱟᱲᱦᱟᱣ ᱞᱮᱠᱷᱟᱱ ᱜᱮ ᱥᱤᱠᱷᱱᱟᱹᱛ ᱢᱟᱨᱥᱟᱞ, ᱚᱱᱠᱟ ᱠᱟᱛᱷᱟ ᱫᱚ ᱵᱟᱝ ᱠᱟᱱᱟ᱾ ᱥᱤᱠᱷᱱᱟᱹᱛ ᱢᱟᱨᱥᱟᱞ ᱨᱮᱱᱟᱜ ᱫᱚ ᱦᱩᱭᱩᱜ ᱠᱟᱱᱟ ᱥᱤᱠᱷᱱᱟᱹᱛ ᱠᱟᱛᱮ ᱟᱡ ᱟᱨᱚ ᱛᱤᱱᱟᱹᱜ ᱜᱟᱱᱮ ᱥᱤᱠᱠᱷᱤᱛᱚᱭᱮᱫ ᱠᱚᱣᱟ ᱱᱚᱣᱟ ᱠᱚᱨᱮ᱾ ᱱᱚᱣᱟ ᱫᱚ ᱥᱤᱠᱷᱱᱟᱹᱛ ᱠᱟᱱᱟ᱾ ᱡᱮ ᱚᱞᱚᱜ ᱯᱟᱲᱦᱟᱜ ᱤᱧ ᱥᱮᱬᱟ ᱠᱮᱫᱟ, ᱦᱮᱸ, ᱟᱨ ᱠᱟᱹᱴᱤᱡ ᱢᱟᱫᱽᱫᱷᱚᱢᱤᱠ ᱤᱧ ᱯᱟᱥ ᱠᱮᱫᱟ, HS ᱤᱧ ᱯᱟᱥ ᱠᱮᱫᱟ, ᱱᱚᱣᱟ ᱫᱚ ᱥᱤᱠᱷᱱᱟᱹᱛ ᱫᱚ ᱵᱟᱝ ᱠᱟᱱᱟ ᱮᱠᱪᱩᱭᱮᱞᱤ ᱦᱤᱥᱟᱹᱵ ᱢᱮᱱ ᱞᱮᱠᱷᱟᱱ ᱫᱚ ᱟᱨᱠᱤ᱾ ᱚᱞᱚᱜ ᱯᱟᱲᱦᱟᱣ ᱥᱮᱬᱟ ᱴᱩᱠᱩ᱾ ᱢᱮᱱᱠᱷᱟᱱ ᱱᱩᱭ ᱡᱮ ᱟᱡ ᱢᱤᱫᱴᱟᱝ ᱢᱟᱫᱽᱫᱷᱚᱢᱤᱠ ᱯᱟᱥ ᱠᱟᱛᱮ ᱱᱚᱣᱟ ᱡᱮ ᱥᱠᱩᱞ ᱠᱚᱨᱟᱣ ᱠᱟᱛᱮ ᱥᱠᱩᱞᱮ ᱥᱮᱪᱮᱫ ᱮᱫ ᱠᱚᱣᱟ, ᱱᱚᱣᱟ ᱜᱮ ᱥᱤᱠᱷᱱᱟᱹᱛ ᱫᱚᱠᱚ ᱢᱮᱱᱟᱜᱼᱟ᱾ ᱥᱤᱠᱷᱱᱟᱹᱛ ᱢᱤᱱᱤᱝ ᱡᱤᱱᱤᱥ ᱫᱚ ᱟᱵᱚ ᱵᱷᱩᱞ ᱡᱩᱫᱤ ᱵᱚᱱ ᱵᱮᱠᱠᱷᱟᱭᱟ, ᱱᱚᱣᱟ ᱫᱚ ᱵᱟᱝ ᱜᱟᱱᱚᱜᱼᱟ᱾ ᱥᱮ ᱱᱚᱰᱮ ᱠᱷᱚᱱ ᱦᱚᱭᱛᱳ ᱱᱚᱣᱟ ᱟᱹᱛᱩ ᱠᱷᱚᱱ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱠᱚ ᱯᱟᱥ ᱠᱮᱫᱟ, ᱱᱤᱭᱟᱹ ᱴᱩᱠᱩ ᱞᱮᱠᱷᱟᱱ ᱫᱚ ᱵᱟᱝ ᱜᱟᱱᱚᱜᱼᱟ᱾ ᱩᱱᱠᱩ ᱟᱨᱚ ᱛᱤᱱᱟᱹᱜ ᱦᱚᱲ ᱥᱤᱠᱷᱱᱟᱹᱛ ᱠᱚ ᱮᱢᱟ ᱠᱚ ᱠᱟᱱᱟ, ᱚᱱᱟ ᱜᱮ ᱟᱥᱚᱞ ᱥᱤᱠᱷᱱᱟᱹᱛ ᱫᱚ᱾ ᱦᱮᱸ, ᱪᱟᱹᱠᱨᱤᱭᱮᱫᱟᱢ, ᱵᱟᱹᱠᱨᱤᱭᱮᱫᱟᱢ, ᱴᱷᱤᱠ ᱜᱮᱭᱟ᱾ ᱢᱮᱱᱠᱷᱟᱱ ᱡᱮ ᱢᱟᱞᱚᱛᱤ ᱢᱩᱨᱢᱩ ᱡᱮ ᱱᱚᱜᱼᱚᱭ ᱩᱭᱦᱟᱹᱨ ᱠᱟᱫᱟᱭ ᱱᱚᱣᱟ ᱡᱤᱱᱤᱥ ᱡᱮ ᱱᱚᱰᱮ ᱢᱤᱫᱴᱟᱝ ᱥᱠᱩᱞ ᱠᱷᱩᱞᱟᱹᱣ, ᱥᱟᱶᱛᱮ ᱚᱱᱟ ᱥᱟᱶᱛᱮ ᱱᱩᱭ ᱢᱤᱫᱴᱟᱝ ᱪᱤᱱᱛᱟᱹ ᱫᱷᱟᱨᱟ ᱟᱠᱟᱫ ᱡᱮ ᱱᱚᱰᱮ ᱟᱵᱚᱣᱟᱜ ᱥᱟᱱᱛᱟᱲᱤ᱾ ᱟᱫᱚ ᱚᱱᱟᱜᱮ ᱪᱮᱫ ᱞᱮᱠᱟ ᱠᱟᱛᱮ ᱩᱭᱦᱟᱹᱨ ᱵᱷᱟᱵᱽᱱᱟ ᱠᱮᱫᱟ, ᱚᱱᱟ ᱠᱟᱹᱴᱤᱡ ᱱᱩᱭᱟᱜ ᱢᱚᱪᱟ ᱠᱷᱚᱱ ᱜᱮᱵᱚᱱ ᱟᱸᱡᱚᱢᱟ᱾ ᱢᱟ ᱞᱟᱹᱭ ᱢᱮ᱾ ᱦᱮᱸ, ᱟᱢ ᱡᱮ ᱦᱚᱸᱜᱼᱚᱭ ᱮᱢ ᱯᱟᱲᱦᱟᱣ, ᱡᱮ ᱱᱩᱠᱩ ᱜᱤᱫᱽᱨᱟᱹ ᱥᱤᱠᱷᱱᱟᱹᱛ ᱤᱧ ᱮᱢᱟ ᱠᱚᱣᱟ, ᱱᱚᱣᱟ ᱫᱚ ᱪᱮᱫ ᱞᱮᱠᱟ ᱠᱟᱛᱮ ᱟᱢᱮᱢ ᱩᱭᱦᱟᱹᱨ ᱧᱟᱢ ᱠᱮᱫᱟ ᱡᱮ ᱤᱧ ᱱᱩᱠᱩ ᱜᱤᱫᱽᱨᱟᱹ ᱥᱤᱠᱷᱱᱟᱹᱛ ᱤᱧ ᱮᱢᱟ ᱠᱚᱣᱟ ᱱᱚᱰᱮᱱ ᱠᱚ? ᱪᱮᱫ ᱮᱢ ᱢᱚᱱᱮ ᱞᱮᱫᱟ ᱩᱱ ᱥᱚᱢᱚᱭ? ᱟᱫᱚ ᱩᱱ ᱥᱚᱢᱚᱭ ᱫᱚ ᱫᱤᱫᱤ ᱞᱚᱠᱰᱟᱣᱩᱱ ᱛᱟᱦᱮᱸ ᱠᱟᱱᱟ, ᱜᱤᱫᱽᱨᱟᱹ ᱠᱚ ᱯᱟᱲᱦᱟᱣ ᱵᱟᱝ ᱠᱚ ᱯᱟᱲᱦᱟᱜ ᱠᱮᱭᱟ, ᱠᱷᱟᱹᱞᱤ ᱫᱟᱬᱟᱱ ᱠᱮᱭᱟ ᱠᱚ᱾ ᱦᱮᱸ᱾ ᱥᱠᱩᱞ ᱢᱟᱛᱚ ᱵᱚᱱᱫᱚ ᱜᱮ ᱩᱱ ᱢᱟ᱾ ᱦᱮᱸ, ᱦᱮᱸ᱾ ᱱᱚᱰᱮ ᱡᱟᱦᱟᱸ ᱯᱨᱟᱭᱢᱟᱨᱤ ᱥᱠᱩᱞ ᱢᱤᱫᱴᱮᱱ ᱢᱮᱱᱟᱜ ᱠᱟᱫᱟ, ᱥᱚᱨᱠᱟᱨᱤ ᱯᱨᱟᱭᱢᱟᱨᱤ ᱥᱠᱩᱞ᱾ ᱦᱮᱸ, ᱟᱫᱚ ᱱᱚᱣᱟ ᱥᱩᱨ ᱥᱩᱯᱩᱨ ᱠᱚᱨᱮ ᱚᱱᱟ ᱠᱳᱪᱤᱝ ᱞᱮᱠᱟᱱᱟᱜ ᱡᱟᱭᱜᱟ ᱫᱚ ᱵᱟᱹᱱᱩᱜ ᱜᱮᱭᱟ᱾ ᱟᱫᱚ ᱚᱱᱟ ᱪᱤᱠᱟᱹᱛᱮ, ᱚᱱᱟᱛᱮ ᱤᱧ ᱫᱚ ᱚᱲᱟᱜ ᱨᱮᱜᱮᱢ ᱮᱦᱚᱵ ᱠᱮᱫᱟ᱾ ᱦᱮᱸ᱾ ᱦᱮᱸ᱾ ᱢᱟᱱᱮ ᱟᱫᱚ ᱩᱱ ᱥᱚᱢᱚᱭ ᱫᱚ ᱡᱚᱛᱚ ᱞᱮᱠᱟᱱ ᱜᱤᱫᱽᱨᱟᱹ ᱠᱚ ᱦᱤᱡᱩᱜ ᱠᱟᱱ ᱛᱟᱦᱮᱱᱟ, 5, 6, 7, 8, ᱡᱟᱦᱟᱸ ᱛᱤᱱᱟᱹᱜ ᱵᱟᱭᱨᱮ ᱨᱮᱠᱚ ᱯᱟᱲᱦᱟᱜ ᱠᱟᱱ ᱛᱟᱦᱮᱱᱟ ᱩᱱᱠᱩ ᱠᱚᱦᱚᱸ᱾ ᱟᱪᱪᱷᱟ, ᱟᱪᱪᱷᱟ᱾ ᱯᱳᱭᱞᱳ ᱥᱮᱱ ᱫᱚ ᱛᱤᱱᱟᱹᱜ ᱜᱟᱱ ᱥᱴᱩᱰᱮᱱᱴ ᱠᱚ ᱛᱟᱦᱮᱸ ᱠᱟᱱᱟ? ᱟᱢ ᱡᱚᱠᱷᱚᱱᱮᱢ ᱟᱨᱟᱢᱵᱚ ᱠᱮᱫᱟ, ᱩᱱ ᱫᱚ ᱛᱤᱱᱟᱹᱜ ᱜᱟᱱ ᱥᱴᱩᱰᱮᱱᱴ ᱠᱚ ᱟᱛᱮᱢ ᱟᱨᱟᱢᱵᱚ ᱞᱮᱫᱟ ᱱᱚᱰᱮ ᱚᱲᱟᱜ ᱨᱮ ᱯᱟᱲᱦᱟᱣ? ᱩᱱ ᱨᱮᱫᱚ ᱥᱴᱩᱰᱮᱱᱴ ᱨᱮᱱᱟᱜ ᱥᱚᱝᱠᱷᱟ ᱫᱚ ᱵᱟᱹᱲᱛᱤ ᱧᱚᱜ ᱛᱟᱦᱮᱸ ᱠᱟᱱᱟ, 115 ᱡᱚᱱ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱚ, ᱢᱟᱱᱮ ᱢᱤᱫ ᱵᱟᱨ ᱦᱚᱲ ᱠᱟᱛᱮ ᱜᱮᱠᱚ ᱵᱮᱥᱤ ᱠᱟᱱᱟ, ᱚᱱᱠᱟ ᱫᱚ ᱵᱟᱝ? ᱦᱮᱸ᱾ ᱢᱟᱱᱮ ᱩᱱᱟᱹᱜ ᱜᱟᱱ ᱜᱮ ᱯᱟᱲᱦᱟᱣ ᱠᱚ ᱦᱮᱡ ᱮᱱᱟ᱾ ᱦᱮᱸ, ᱚᱱᱠᱟ ᱢᱤᱫ ᱵᱟᱨ, ᱢᱤᱫ ᱵᱟᱨ ᱠᱟᱛᱮ ᱠᱚ ᱥᱟᱸᱜᱮ ᱞᱮᱱᱟ᱾ ᱥᱟᱸᱜᱮ ᱞᱮᱱᱟ, ᱦᱳᱭ᱾ 100 ᱪᱮᱛᱟᱱ ᱠᱚ ᱦᱩᱭ ᱜᱚᱫ ᱞᱮᱱᱟ᱾ ᱦᱳᱭ᱾ ᱟᱪᱪᱷᱟ, ᱱᱩᱠᱩ ᱡᱮᱢ ᱯᱟᱲᱦᱟᱣᱮᱫ ᱠᱚ ᱛᱟᱦᱮᱸᱫ, ᱱᱩᱠᱩ ᱫᱚ ᱪᱮᱫ ᱞᱮᱠᱟ, ᱢᱟᱱᱮ ᱮᱢᱱᱤ ᱛᱮ ᱥᱮ ᱢᱟᱭᱱᱮ ᱫᱤᱭᱮ ᱥᱮ ᱴᱤᱭᱩᱥᱚᱱ ᱞᱮᱠᱟ, ᱪᱮᱫ ᱞᱮᱠᱟ ᱚᱱᱟ ᱩᱱᱠᱩ ᱠᱚ ᱯᱟᱲᱦᱟᱜ ᱠᱟᱱ ᱛᱟᱦᱮᱸᱫ? ᱩᱱᱠᱩ ᱫᱚ ᱱᱚᱝᱠᱟ ᱜᱮ ᱫᱤᱫᱤ, ᱱᱚᱝᱠᱟ ᱯᱟᱲᱦᱟᱣ ᱥᱩᱢᱩᱝ ᱜᱮ, ᱡᱮ ᱩᱱᱠᱩ ᱴᱷᱮᱡ ᱠᱷᱚᱡ ᱠᱤᱪᱷᱩ ᱯᱚᱭᱥᱟ ᱦᱚᱸ ᱵᱟᱹᱧ ᱠᱷᱚᱡᱮᱫ ᱠᱚ ᱛᱟᱦᱮᱱᱟ᱾ ᱦᱮᱸ᱾ ᱟᱨ ᱮᱴᱟᱜ ᱥᱮᱱ ᱠᱷᱚᱱ ᱦᱚᱸ ᱵᱟᱹᱧ ᱧᱟᱢᱮᱫ ᱛᱟᱦᱮᱱᱟ᱾ ᱚ᱾ ᱟᱫᱚ ᱟᱢ ᱫᱚ ᱢᱟᱱᱮ ᱪᱤᱠᱟᱹᱛᱮ ᱥᱮᱛᱟᱜ ᱨᱮᱢ ᱯᱟᱲᱦᱟᱣᱮᱫ ᱠᱚ ᱛᱟᱦᱮᱱᱟ ᱠᱟᱛᱷᱟᱡ? ᱦᱮᱸ, ᱥᱮᱛᱟᱜ ᱨᱮᱜᱮᱧ ᱯᱟᱲᱦᱟᱣᱮᱫ ᱠᱚᱣᱟ, ᱟᱨ ᱱᱤᱛᱚᱜ ᱦᱚᱸ ᱥᱮᱛᱟᱜ ᱨᱮᱜᱮ᱾ 6ᱴᱟ ᱠᱷᱚᱱ 9ᱴᱟ ᱦᱟᱹᱵᱤᱡ᱾ 9ᱴᱟ ᱦᱟᱹᱵᱤᱡ, ᱦᱮᱸ᱾ ᱟᱫᱚ ᱩᱱᱠᱩ ᱜᱤᱫᱽᱨᱟᱹ ᱜᱮ ᱦᱟᱱᱟ ᱟᱨᱚ ᱯᱨᱟᱭᱢᱟᱨᱤ ᱥᱠᱩᱞ ᱠᱚ ᱪᱟᱞᱟᱜᱼᱟ, ᱥᱚᱨᱠᱟᱨᱤ ᱡᱟᱦᱟᱸ ᱥᱠᱩᱞ ᱢᱮᱱᱟᱜ ᱟᱠᱟᱫᱟ᱾ ᱦᱮᱸ, ᱱᱚᱣᱟ ᱫᱚ ᱳᱭ ᱥᱟᱯᱳᱨᱴᱤᱝ ᱞᱮᱠᱟ, ᱦᱮᱸ, ᱠᱳᱪᱤᱝ ᱴᱟᱭᱤᱯ᱾ ᱠᱳᱪᱤᱝ ᱴᱟᱭᱤᱯ ᱨᱮᱱᱟᱜ, ᱴᱷᱤᱠ, ᱴᱷᱤᱠ, ᱴᱷᱤᱠ᱾ ᱟᱪᱪᱷᱟ, ᱱᱚᱝᱠᱟ ᱠᱟᱱᱟ, ᱟᱢ 2020 ᱨᱮᱢ ᱮᱦᱚᱵ ᱞᱮᱫᱟ, ᱛᱤᱱᱟᱹᱜ ᱜᱟᱱ ᱠᱚ ᱛᱟᱦᱮᱸ ᱠᱟᱱᱟ ᱩᱱ? ᱩᱱ ᱡᱚᱠᱷᱚᱡ ᱠᱚ ᱛᱟᱦᱮᱸ ᱠᱟᱱᱟ 115 ᱡᱚᱱ᱾ 115᱾ ᱦᱮᱸ᱾ ᱡᱚᱠᱷᱚᱱ NGO ᱠᱚ ᱦᱮᱡ ᱮᱱᱟ, NGO ᱡᱟᱦᱟᱸᱭ ᱠᱚ ᱦᱮᱡ ᱮᱱᱟ, ᱩᱱ ᱛᱤᱱᱟᱹᱜ ᱠᱚ ᱛᱟᱦᱮᱸ ᱠᱟᱱᱟ? ᱟᱫᱚ ᱤᱱᱟᱹᱜ ᱛᱮᱫᱚ ᱦᱟᱸᱜ ᱠᱚ ᱠᱚᱢ ᱟᱠᱟᱱᱟ᱾ ᱩᱱ ᱛᱮᱫᱚ ᱠᱚ ᱠᱚᱢ ᱮᱱᱡᱤᱭᱳ ᱡᱚᱠᱷᱚᱱ ᱦᱮᱡ ᱮᱱᱟ, ᱠᱚᱢ ᱮᱱᱟ ᱠᱚ᱾ ᱠᱚᱢ ᱟᱠᱟᱱᱟ ᱠᱚ᱾ ᱟᱪᱪᱷᱟ᱾ ᱟᱫᱚ ᱮᱱᱡᱤᱭᱳ ᱫᱚ ᱪᱮᱫ ᱞᱮᱠᱟᱛᱮ, ᱟᱢ ᱠᱚ ᱯᱟᱸᱡᱟ ᱧᱟᱢ ᱠᱮᱫ ᱢᱮᱭᱟ ᱥᱮ ᱟᱢ ᱜᱮ ᱮᱱᱡᱤᱭᱳ ᱴᱷᱮᱱ ᱮᱢ ᱪᱟᱞᱟᱣ ᱞᱮᱱᱟ? ᱵᱟᱝ, ᱤᱧ ᱫᱚ ᱪᱟᱞᱟᱣ ᱫᱚ ᱵᱟᱹᱧ ᱪᱟᱞᱟᱣ ᱞᱮᱱᱟ᱾ ᱪᱮᱫ ᱠᱚ ᱢᱮᱛᱟᱫ ᱢᱮᱭᱟ ᱱᱚᱰᱮ? ᱟᱢ ᱡᱮ ᱥᱠᱩᱞᱮᱢ ᱪᱟᱞᱟᱣ ᱟᱹᱜᱩᱭᱮᱫᱟ, ᱪᱮᱫ ᱢᱮᱱ ᱛᱮᱠᱚ ᱟᱠᱚ ᱜᱚᱲᱚ ᱥᱚᱯᱚᱦᱚᱫ ᱠᱚ ᱮᱢ ᱠᱮᱫᱟ ᱮᱱᱡᱤᱭᱳ? ᱩᱱᱠᱩ ᱮᱱᱡᱤᱭᱳ ᱫᱚ ᱩᱱ ᱥᱚᱢᱚᱭ ᱨᱮᱫᱚ ᱤᱧ ᱫᱚ ᱠᱤᱪᱷᱩ ᱨᱩᱣᱟᱹ ᱦᱟᱹᱥᱩ ᱧᱟᱢ ᱞᱤᱫᱤᱧᱟ᱾ ᱟᱫᱚ ᱤᱧ ᱫᱚ ᱦᱟᱸᱜ ᱩᱱᱠᱩ ᱥᱟᱶ ᱛᱮᱫᱚ ᱵᱟᱹᱧ ᱠᱟᱛᱷᱟ ᱞᱮᱫᱟ᱾ ᱟᱹᱞᱤᱧ ᱨᱮᱱ ᱦᱚᱲ ᱜᱮ᱾ ᱟᱨ ᱛᱟᱦᱞᱮ ᱟᱢᱤᱡ ᱡᱟᱦᱟᱸᱭ ᱦᱟᱥᱵᱮᱱᱰ, ᱩᱱᱤ ᱫᱚ ᱪᱮᱫ ᱮ ᱪᱤᱠᱟᱹᱭᱟ ᱩᱱᱤ ᱫᱚ? ᱩᱱᱤ ᱫᱚ ᱱᱤᱛᱚᱜ ᱫᱚ ᱚᱲᱟᱜ ᱨᱮᱜᱮ ᱪᱟᱥᱵᱟᱥ, ᱦᱮᱸ, ᱟᱨ ᱱᱚᱣᱟ ᱥᱠᱩᱞ ᱠᱚ ᱯᱚᱨᱤᱪᱟᱞᱚᱱᱟ ᱵᱟᱲᱟ ᱠᱚ ᱛᱟᱞᱮᱭᱟ᱾ ᱟᱭᱳ ᱦᱚᱲ ᱫᱚ ᱢᱤᱫᱴᱤᱡ ᱱᱚᱣᱟ ᱵᱩᱨᱩ ᱪᱮᱛᱟᱱ ᱠᱷᱚᱡ ᱫᱚ ᱡᱟᱦᱟᱱᱟᱜ ᱟᱹᱜᱩ ᱥᱮ ᱡᱟᱦᱟᱱᱟᱜ ᱞᱟᱹᱜᱤᱫ ᱛᱮ ᱠᱟᱹᱴᱤᱡ ᱡᱷᱟᱢᱮᱞᱟᱜ ᱠᱟᱱ ᱛᱟᱦᱮᱸ, ᱡᱷᱟᱢᱮᱞᱟᱜ ᱥᱮ, ᱟᱫᱚ ᱚᱱᱟ ᱠᱷᱟᱹᱛᱤᱨ ᱛᱮ ᱩᱱᱤᱜᱮ ᱱᱤᱛᱚᱜ ᱫᱚ ᱥᱠᱩᱞ ᱫᱚᱭ ᱯᱚᱨᱤᱪᱟᱞᱚᱱᱟᱭᱮᱫᱟ᱾ ᱟᱢ ᱦᱚᱸ HS ᱯᱟᱥ ᱠᱟᱱᱟᱢ, ᱟᱨ ᱟᱢᱤᱡ ᱚᱲᱟᱜ ᱦᱚᱲ ᱦᱚᱸ HS ᱯᱟᱥ ᱠᱟᱱᱟᱭ᱾ ᱦᱮᱸ, ᱩᱱᱤ ᱫᱚ ᱥᱮᱠᱮᱱᱰ ᱤᱭᱟᱨ ᱫᱷᱟᱹᱵᱤᱡ ᱮ ᱯᱟᱲᱦᱟᱣ ᱟᱠᱟᱱᱟ᱾ ᱠᱚᱞᱮᱡᱽ ᱫᱷᱟᱹᱵᱤᱡ ᱮ ᱪᱟᱞᱟᱣ ᱯᱟᱲᱦᱟᱣ ᱟᱠᱟᱱᱟ᱾ ᱟᱪᱪᱷᱟ, ᱟᱪᱪᱷᱟ᱾ ᱛᱟᱦᱞᱮ ᱟᱵᱤᱱ ᱨᱮᱱ ᱜᱤᱫᱽᱨᱟᱹ ᱠᱚᱫᱚ ᱛᱤᱱᱟᱹᱜ? ᱟᱹᱞᱤᱧ ᱨᱮᱱ ᱜᱤᱫᱽᱨᱟᱹ ᱫᱚ ᱵᱟᱨᱭᱟ᱾ ᱵᱟᱨᱭᱟ? ᱦᱮᱸ, ᱵᱟᱱᱟᱨ ᱜᱮ ᱵᱟᱹᱵᱩ ᱠᱟᱱᱟ ᱠᱤᱱ᱾ ᱚ, ᱵᱟᱱᱟᱨ ᱜᱮ ᱵᱟᱹᱵᱩ, ᱢᱟᱱᱮ ᱱᱮᱛᱟᱨ ᱡᱟᱦᱟᱸᱭ ᱠᱚ ᱩᱫᱩᱜ ᱵᱟᱲᱟ ᱠᱮᱫᱮᱭᱟ ᱥᱳᱥᱟᱞ ᱨᱮ, ᱩᱱᱤ ᱦᱚᱸ ᱵᱟᱹᱵᱩ ᱩᱱᱤ ᱦᱚᱸ ᱵᱟᱹᱵᱩ ᱜᱮ᱾ 2 ᱪᱟᱸᱫᱚ ᱜᱟᱱ 2 ᱪᱟᱸᱫᱚ ᱜᱟᱱ ᱩᱢᱮᱨ ᱦᱩᱭᱩᱜ ᱠᱟᱱ ᱛᱟᱭᱟ᱾ ᱟᱨ ᱩᱱᱤ ᱞᱟᱹᱴᱩᱭᱤᱡ ᱫᱚ 2 ᱥᱮᱨᱢᱟ ᱡᱟᱹᱱᱤᱡ᱾ ᱦᱮᱸ, ᱩᱱᱤ ᱫᱚ 5 ᱥᱟᱞᱮ ᱦᱩᱭ ᱠᱟᱱᱟ᱾ 5 ᱥᱟᱞᱮ ᱦᱩᱭ ᱠᱟᱱᱟ᱾ ᱟᱫᱚ ᱩᱱᱤ ᱫᱚ ᱟᱢᱟᱜ ᱥᱠᱩᱞ ᱨᱮᱜᱮ ᱯᱟᱲᱦᱟᱜ ᱠᱟᱱᱟ ᱥᱩᱢᱩᱝ, ᱥᱮ ᱦᱟᱸᱰᱮ ᱦᱚᱸᱭ ᱪᱟᱞᱟᱜ ᱠᱟᱱᱟ? ᱩᱱᱤ ᱫᱚ ᱦᱟᱸᱜ ᱟᱨ ᱟᱹᱣᱨᱤ ᱪᱟᱞᱟᱜᱼᱟᱭ ᱦᱟᱸᱰᱮ ᱫᱚ᱾ ᱦᱟᱸᱰᱮ ᱫᱚ ᱟᱹᱣᱨᱤ᱾ ᱦᱮᱸ᱾ ᱱᱚᱸᱰᱮ ᱟᱢᱟᱜ ᱥᱠᱩᱞ ᱨᱮᱜᱮ᱾ ᱦᱮᱸ᱾ ᱟᱫᱚ ᱢᱮᱱᱫᱟᱹᱧ, ᱱᱤᱭᱟᱹ ᱢᱩᱦᱩᱨᱛᱚ ᱨᱮ ᱱᱚᱜᱼᱚᱭ ᱧᱮᱞᱚᱜ ᱠᱟᱱᱟ ᱡᱮ ᱟᱹᱰᱤ ᱟᱭᱢᱟ ᱜᱟᱱ ᱥᱳᱥᱟᱞ ᱢᱤᱰᱤᱭᱟ ᱨᱮ ᱦᱚᱲ ᱠᱚ ᱦᱤᱡᱩᱜ ᱠᱟᱱᱟ, ᱟᱢᱮᱢ ᱵᱷᱟᱭᱨᱟᱞ ᱟᱠᱟᱱᱟ, ᱫᱮᱥ ᱵᱤᱫᱮᱥ ᱦᱚᱲ ᱠᱚ ᱵᱟᱲᱟᱭᱮᱫ ᱢᱮᱭᱟ᱾ ᱱᱚᱣᱟ ᱫᱚ ᱢᱟᱱᱮ ᱢᱤᱫ ᱟᱵᱚ ᱦᱚᱲ ᱦᱚᱯᱚᱱ ᱫᱚ ᱵᱤᱥᱮᱥ ᱜᱚᱨᱚᱵᱽ ᱨᱮᱱᱟᱜ ᱠᱟᱛᱷᱟ ᱠᱟᱱ ᱜᱮᱭᱟ, ᱥᱟᱱᱟᱢ ᱠᱚᱜᱮ ᱞᱮ ᱦᱮᱸ, ᱤᱧ ᱫᱚ ᱚᱸᱰᱮ ᱜᱤᱧ ᱫᱩᱲᱩᱵ ᱠᱟᱱ ᱛᱟᱵᱚᱱᱟ ᱫᱟᱫᱟ᱾ ᱵᱟᱦᱧᱟᱨ ᱢᱮᱱᱟᱭᱟ? ᱦᱮᱸ, ᱦᱮᱸ, ᱫᱩᱲᱩᱵ ᱢᱮ᱾ ᱵᱟᱝ, ᱚᱸᱰᱮ ᱫᱚ ᱵᱟᱹᱧ ᱫᱩᱲᱩᱵ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱴᱷᱤᱠ, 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 ᱴᱷᱤᱠ᱾ ᱦᱮᱸ, ᱱᱚᱰᱮ ᱵᱟᱭ ᱫᱩᱲᱩᱵ ᱞᱟᱹᱜᱤᱫᱚᱜ ᱠᱟᱱᱟ ᱢᱟᱞᱚᱛᱤ ᱢᱟᱹᱭ, ᱯᱟᱨᱠᱚᱢ ᱨᱮ ᱫᱩᱲᱩᱵ ᱨᱮᱱᱟᱜ ᱵᱟᱦᱧᱟᱨ ᱛᱮ ᱦᱮᱡ ᱮᱱ ᱠᱷᱟᱡ ᱫᱚ ᱟᱬᱜᱚᱭᱮᱱᱟ᱾ ᱢᱮᱛᱟᱭ ᱠᱟᱱᱟᱞᱮ, "ᱫᱩᱲᱩᱵ ᱢᱮ ᱯᱟᱨᱠᱚᱢ ᱨᱮ", ᱢᱮᱱᱫᱟ, "ᱵᱟᱝ, ᱵᱟᱝ, ᱵᱟᱹᱧ ᱫᱩᱲᱩᱵ᱾" ᱟᱫᱚ ᱡᱮ ᱡᱟᱨᱟᱜ ᱫᱤᱥᱚᱢ ᱨᱮ ᱡᱮ ᱡᱟᱨᱟᱜ ᱱᱤᱭᱚᱢ᱾ ᱦᱮᱸ᱾ ᱡᱮ ᱡᱟᱨᱟᱜ ᱫᱤᱥᱚᱢ ᱫᱚ ᱵᱟᱝ ᱠᱟᱱᱟ, ᱥᱟᱱᱛᱟᱲ ᱥᱮᱨᱣᱟ ᱨᱮᱱᱟᱜ ᱫᱚ ᱱᱚᱣᱟ ᱜᱮ ᱱᱤᱭᱚᱢ ᱠᱟᱱᱟ᱾ ᱟᱵᱚ ᱵᱟᱦᱚᱧᱦᱟᱨ, ᱢᱟᱢᱚ ᱦᱚᱧᱦᱟᱨ, ᱢᱟᱢᱚ ᱦᱚᱧᱦᱟᱨ ᱥᱮ ᱡᱟᱦᱟᱸᱭ ᱥᱟᱢᱟᱝ ᱨᱮᱫᱚ ᱫᱩᱲᱩᱵ ᱫᱚ ᱪᱮᱭᱟᱨ ᱠᱚᱨᱮ, ᱯᱟᱨᱠᱚᱢ ᱠᱚᱨᱮ ᱵᱟᱠᱚ ᱫᱩᱲᱩᱵᱼᱟ᱾ ᱟᱫᱚ ᱟᱡ ᱡᱚᱠᱷᱚᱱ ᱵᱟᱝᱜᱮ ᱫᱩᱲᱩᱵ ᱞᱟᱹᱜᱤᱫᱚᱜ ᱠᱟᱱᱟ, ᱟᱬᱜᱚᱭᱮᱱᱟ, ᱩᱱ ᱠᱷᱟᱱ ᱞᱮ ᱵᱩᱡᱽ ᱠᱮᱫᱟ ᱪᱮᱫ ᱠᱟᱱᱟ ᱵᱮᱯᱟᱨ, ᱵᱟᱦᱚᱧᱦᱟᱨ ᱚᱸᱰᱮ ᱛᱤᱸᱜᱩ ᱟᱠᱟᱱᱟᱭ᱾ ᱴᱷᱤᱠ, ᱴᱷᱤᱠ ᱜᱮᱭᱟ, ᱱᱟᱯᱟᱭ, ᱥᱟᱨᱦᱟᱣ ᱨᱮᱱᱟᱜ ᱠᱟᱛᱷᱟ ᱠᱟᱱ ᱜᱮᱭᱟ ᱱᱚᱣᱟ ᱫᱚ᱾ ᱢᱮᱱᱠᱷᱟᱱ ᱢᱟᱞᱚᱛᱤ ᱢᱟᱹᱭ, ᱱᱤᱛᱚᱜ ᱟᱢᱟᱜ ᱥᱠᱩᱞ ᱞᱟᱹᱜᱤᱫ ᱪᱮᱫ ᱪᱮᱫ ᱟᱱᱟᱴ ᱢᱮᱱᱟᱜ ᱛᱟᱢᱟ, ᱚᱱᱟ ᱠᱟᱹᱴᱤᱡ ᱞᱟᱹᱭ ᱢᱮ᱾ ᱟᱢ ᱪᱮᱫ ᱪᱮᱫ ᱞᱟᱹᱠᱛᱤᱭᱟᱢᱟ, ᱪᱮᱫ ᱠᱚ ᱟᱢ ᱧᱮᱞᱮᱫ ᱛᱟᱢᱟᱞᱮ ᱥᱠᱩᱞ, ᱧᱮᱞ ᱠᱟᱫᱟᱞᱮ ᱩᱱ ᱫᱟᱨᱟ ᱡᱮ ᱟᱢᱟᱜ ᱥᱠᱩᱞ ᱨᱮ ᱡᱟᱦᱟᱸ ᱫᱚ ᱠᱮᱵᱚᱞ ᱫᱮᱣᱟᱞ ᱛᱮᱫ, ᱢᱟᱱᱮ ᱵᱷᱤᱛ ᱛᱮᱫ ᱢᱮᱱᱟᱜᱼᱟ, ᱚᱱᱟ ᱪᱮᱫ ᱢᱟᱱᱮ ᱡᱮᱨᱮᱲ ᱪᱤᱠᱟᱹᱲ ᱵᱟᱹᱱᱩᱜ ᱠᱟᱫᱟ᱾ ᱱᱚᱣᱟ ᱠᱚ, ᱱᱚᱣᱟ ᱪᱮᱫ ᱞᱮᱠᱟᱛᱮ ᱱᱚᱣᱟᱢ ᱠᱚᱨᱟᱣ ᱨᱮᱱᱟᱜ ᱢᱚᱱᱮ ᱪᱮᱫ ᱞᱮᱠᱟ ᱢᱮᱱᱟᱜ ᱛᱟᱢᱟ ᱥᱮ ᱵᱟᱝ, ᱚᱱᱟ ᱠᱚ ᱟᱢ ᱞᱟᱹᱭ ᱢᱮ᱾ ᱡᱮ ᱥᱠᱩᱞ ᱨᱮᱫᱚ ᱱᱤᱛᱚᱜ ᱫᱚ ᱫᱚᱨᱠᱟᱨ ᱫᱚ ᱢᱤᱫ ᱠᱟᱛᱷᱟ ᱛᱮ ᱢᱮᱱ ᱞᱮᱠᱷᱟᱡ ᱢᱮᱱᱟᱜ ᱜᱮᱭᱟ᱾ ᱱᱤᱛᱚᱜ ᱫᱚ ᱰᱷᱮᱨ ᱜᱮ᱾ ᱡᱳᱨ ᱧᱚᱜ ᱞᱟᱹᱭ ᱢᱮ᱾ ᱦᱮᱸ᱾ ᱟᱸᱡᱚᱢᱚᱜ ᱢᱟ᱾ ᱟᱫᱚ ᱤᱧ ᱫᱚ ᱦᱟᱸᱜ ᱵᱟᱹᱧ ᱢᱮᱱ ᱫᱟᱲᱮᱭᱟᱯᱮ ᱠᱟᱱᱟ ᱡᱮ ᱱᱚᱣᱟ ᱜᱮ ᱤᱢᱟᱹᱧ ᱯᱮ ᱥᱮ ᱚᱱᱟ ᱜᱮ ᱤᱢᱟᱹᱧ ᱯᱮ᱾ ᱡᱩᱫᱤ ᱟᱯᱮᱭᱟᱜ ᱤᱪᱪᱷᱟᱹ ᱛᱮᱯᱮ ᱤᱢᱟᱹᱧᱟ, ᱛᱟᱦᱚᱞᱮ ᱠᱷᱟᱱ ᱫᱚ ᱫᱚᱨᱠᱟᱨᱚᱜ ᱠᱟᱱ ᱜᱮᱭᱟ ᱜᱤᱫᱽᱨᱟᱹ ᱫᱩᱲᱩᱵ ᱨᱮᱱᱟᱜ ᱤᱭᱟᱹ ᱦᱚᱸ᱾ ᱢᱟᱱᱮ ᱱᱤᱛᱚᱜ ᱫᱚ, ᱦᱮᱸ᱾ ᱛᱟᱦᱚᱞᱮ ᱱᱤᱛᱚᱜ ᱡᱮᱢ ᱯᱟᱲᱦᱟᱜ ᱠᱟᱱᱟ, ᱱᱤᱛᱚᱜ ᱫᱚ ᱚᱛ ᱨᱮᱜᱮ ᱫᱩᱲᱩᱵ ᱠᱟᱛᱮ? ᱦᱮᱸ, ᱢᱤᱫᱴᱟᱝ ᱢᱟᱱᱮ ᱪᱮᱭᱟᱨ ᱵᱮᱧᱪ ᱠᱚᱫᱚ ᱵᱟᱹᱱᱩᱜᱼᱟ? ᱥᱟᱱ ᱢᱮᱱᱟᱜ ᱛᱟᱢᱟ ᱥᱮ ᱵᱟᱝ? ᱦᱮᱸ, ᱢᱤᱫᱴᱟᱝ ᱛᱤᱨᱯᱟᱞ ᱢᱮᱱᱟᱜᱼᱟ᱾ ᱵᱟᱝ, ᱛᱤᱨᱯᱚᱞ ᱫᱚ ᱵᱟᱝ, ᱥᱟᱱ ᱠᱟᱫᱟ ᱠᱚ ᱚᱸᱰᱮ? ᱥᱤᱢᱮᱱᱴ᱾ ᱞᱟᱛᱟᱨ? ᱥᱤᱢᱮᱱᱴ ᱫᱚ ᱵᱟᱝ ᱜᱮ᱾ ᱥᱤᱢᱮᱱᱴᱤᱝ ᱵᱟᱹᱱᱩᱜᱼᱟ, ᱵᱟᱝ᱾ ᱫᱮᱣᱟᱞ ᱠᱚ ᱵᱟᱝ᱾ ᱟᱫᱚ ᱱᱚᱜᱼᱚᱭ ᱵᱟᱨ ᱯᱮ ᱫᱤᱱ ᱜᱤᱫᱽᱨᱟᱹ ᱵᱟᱠᱚ ᱦᱤᱡᱩᱜ ᱠᱟᱱᱟ᱾ ᱟᱫᱚ ᱪᱮᱫ ᱱᱤᱥᱪᱚᱭ ᱢᱚᱱᱮ ᱫᱚ ᱢᱮᱱᱮᱫ ᱜᱮᱭᱟ ᱡᱮ ᱤᱧᱟᱹᱜ ᱯᱟᱲᱦᱟᱣ ᱠᱚᱜᱮ, 20 ᱥᱟᱞ ᱠᱷᱚᱱ ᱡᱚᱠᱷᱚᱱ ᱤᱧ ᱥᱠᱩᱞᱤᱧ ᱪᱟᱞᱟᱣ ᱟᱹᱜᱩ ᱟᱠᱟᱫᱟ, ᱦᱮᱸ᱾ ᱵᱟᱨ ᱦᱚᱲᱟᱜ ᱠᱟᱛᱷᱟ ᱛᱮᱛᱚ ᱵᱟᱢ ᱵᱚᱱᱫᱚ ᱜᱚᱫᱟ, ᱟᱢ ᱡᱟᱦᱟᱸ ᱵᱷᱟᱜᱤᱢ ᱢᱚᱱᱮᱭᱮᱫᱟᱢ ᱠᱚᱨᱟᱣ ᱜᱮᱭᱟ, ᱱᱤᱥᱪᱚᱭ ᱚᱱᱠᱟ᱾ ᱴᱷᱤᱠ ᱜᱮᱭᱟ, ᱟᱭᱢᱟ ᱠᱟᱛᱷᱟ ᱜᱮ ᱦᱟᱸᱜ ᱱᱚᱰᱮ ᱵᱚᱱ ᱟᱸᱡᱚᱢ ᱠᱮᱫᱟ ᱢᱟᱞᱚᱛᱤ ᱢᱟᱹᱭ᱾ ᱟᱢᱨᱮᱱ ᱦᱟᱥᱵᱮᱱᱰ ᱫᱚ ᱚᱠᱟ ᱠᱟᱱᱟ ᱱᱤᱛᱚᱜ ᱫᱚ? ᱩᱱᱤ ᱫᱚ ᱱᱤᱛᱚᱜ ᱵᱟᱡᱟᱨ ᱥᱮᱱ ᱟᱠᱟᱱᱟᱭ᱾ ᱵᱟᱡᱟᱨ? ᱵᱟᱡᱟᱨ ᱪᱟᱞᱟᱣ ᱠᱟᱱᱟ, ᱛᱤᱨᱮ ᱦᱤᱡᱩᱜᱼᱟ? ᱛᱤᱨᱮ ᱦᱤᱡᱩᱜᱼᱟ ᱚᱱᱟ ᱫᱚ ᱦᱟᱸᱜ ᱵᱟᱹᱧ ᱢᱮᱱ ᱦᱚᱪᱚ ᱫᱟᱲᱮᱭᱟᱜ ᱠᱟᱱᱟ᱾ ᱟᱪᱪᱷᱟ, ᱡᱟᱦᱟᱸᱭ ᱯᱨᱚᱥᱟᱥᱚᱱ ᱯᱟᱦᱴᱟ ᱠᱷᱚᱱᱟᱜ ᱡᱟᱦᱟᱸᱭ ᱠᱚ ᱦᱮᱡ ᱵᱟᱲᱟ ᱞᱮᱱᱟ ᱚᱱᱛᱮ? ᱨᱟᱡᱽᱡᱚ ᱥᱚᱨᱠᱟᱨ ᱯᱟᱦᱴᱟ ᱠᱷᱚᱱᱟᱜ? ᱱᱚᱰᱮ ᱫᱚ ᱵᱟᱠᱚ ᱥᱮᱴᱮᱨ ᱠᱟᱱᱟ ᱥᱮᱴᱮᱨ ᱫᱚ᱾ ᱛᱚ ᱢᱮᱱ ᱫᱟᱠᱚ ᱩᱱᱠᱩ ᱜᱮ ᱟᱨ ᱪᱮᱫ ᱪᱚᱝ ᱢᱮᱱ ᱫᱟᱠᱚ, ᱱᱤᱭᱩᱡᱽ ᱠᱚᱫᱚ ᱟᱨ ᱫᱚ ᱟᱞᱚᱵᱮᱱ ᱠᱚᱨᱟᱣ ᱦᱟᱛᱟᱲᱟ᱾ ᱯᱨᱚᱥᱟᱥᱚᱱ ᱨᱮᱱ ᱫᱚ ᱚᱠᱚᱭ ᱚᱱᱟ ᱫᱚᱭ ᱞᱟᱹᱭᱫᱟ? ᱯᱨᱚᱥᱟᱥᱚᱱ ᱨᱮᱱ ᱦᱚᱲ ᱜᱮ᱾ ᱢᱟᱱᱮ ᱯᱩᱨᱩᱞᱤᱭᱟᱹ ᱚᱯᱷᱤᱥ ᱨᱮᱱ? ᱦᱮᱸ, ᱦᱮᱸ, ᱯᱩᱨᱩᱞᱤᱭᱟᱹ ᱨᱮᱱ ᱜᱮ᱾ ᱯᱩᱨᱩᱞᱤᱭᱟᱹ ᱨᱮᱱ ᱫᱤᱠᱩ ᱠᱟᱱᱟᱭ? ᱦᱮᱸ᱾ ᱰᱤᱮᱢ ᱚᱯᱷᱤᱥ ᱥᱮ ᱡᱮᱞᱟ ᱯᱚᱨᱤᱥᱚᱫ, ᱚᱱᱠᱟ ᱵᱟᱰᱟᱭ ᱢᱮᱱᱟᱜ ᱛᱟᱢᱟ? ᱦᱮᱸ, ᱰᱤᱮᱢ ᱚᱯᱷᱤᱥ᱾ ᱰᱤᱮᱢ ᱚᱯᱷᱤᱥ ᱠᱚ ᱞᱟᱹᱭᱫᱟ ᱡᱮ ᱟᱫᱚ ᱟᱞᱚᱢ ᱠᱚᱨᱟᱣᱟ᱾ ᱦᱮᱸ᱾ ᱟᱞᱚᱢ ᱨᱚᱲ ᱵᱟᱲᱟᱭᱟ᱾ ᱦᱮᱸ᱾ ᱟᱞᱚᱢ, ᱥᱠᱩᱞᱮᱢ, ᱥᱠᱩᱞᱮᱢ ᱠᱚᱨᱟᱣ ᱵᱚᱱᱫᱚ? ᱵᱟᱝ, ᱥᱠᱩᱞ ᱫᱚ ᱵᱚᱱᱫᱚ ᱫᱚ ᱵᱟᱝ᱾ ᱟᱪᱪᱷᱟ᱾ ᱥᱠᱩᱞ ᱫᱚ ᱥᱠᱩᱞ ᱢᱮᱜᱮ, ᱦᱚᱭᱛᱳ ᱚᱱᱟ ᱥᱳᱥᱟᱞ ᱢᱤᱰᱤᱭᱟ ᱥᱮ, ᱦᱮᱸ᱾ ᱟᱪᱪᱷᱟ, ᱟᱪᱪᱷᱟ᱾ ᱟᱪᱪᱷᱟ᱾ ᱦᱮᱸ, ᱡᱟᱦᱟᱸ ᱠᱚ ᱟᱨᱠᱤ ᱤᱭᱟᱹᱭᱟ, ᱨᱚᱲ᱾ ᱟᱫᱚ ᱨᱚᱲ ᱢᱟᱱᱮ ᱫᱚ ᱪᱮᱫ ᱞᱮᱠᱟ ᱠᱟᱱᱟ? ᱟᱢ ᱫᱚ ᱡᱟᱦᱟᱸ ᱠᱟᱱᱟ ᱥᱟᱹᱨᱤᱭᱟᱜ, ᱚᱱᱟ ᱫᱚ ᱨᱚᱲ ᱢᱮ᱾ ᱡᱟᱦᱟᱸ ᱠᱟᱱᱟ ᱥᱟᱹᱨᱤᱭᱟᱜ᱾ ᱦᱮᱸ᱾ ᱟᱨ ᱡᱟᱦᱟᱸ ᱮᱠᱫᱚᱢ ᱵᱟᱝ ᱠᱟᱱᱟ ᱥᱟᱹᱨᱤᱭᱟᱜ, ᱚᱱᱟ ᱫᱚ ᱮᱠᱫᱚᱢ ᱟᱞᱚᱢ ᱦᱟᱛᱟᱣᱟ᱾ ᱦᱚᱲ ᱠᱚ ᱥᱤᱠᱷᱟᱹᱣ ᱫᱟᱲᱮᱭᱟᱢ ᱜᱮᱭᱟ, ᱱᱚᱝᱠᱟ ᱨᱚᱲ ᱢᱮ, ᱦᱟᱱᱠᱟ ᱨᱚᱲ ᱢᱮ, ᱫᱟᱲᱮᱭᱟᱢᱟ, ᱱᱚᱣᱟ ᱠᱚᱨᱮ ᱡᱮ ᱱᱚᱝᱠᱟ ᱞᱟᱹᱭ ᱢᱮ, ᱦᱟᱱᱠᱟ ᱞᱟᱹᱭ ᱢᱮ, ᱢᱮᱱᱠᱷᱟᱱ ᱚᱱᱟ ᱫᱚ ᱡᱟᱦᱟᱸ ᱥᱟᱹᱨᱤᱭᱟᱜ᱾ ᱦᱮᱸ, ᱠᱟᱨᱚᱱ ᱟᱵᱚ ᱦᱚᱲ ᱦᱚᱯᱚᱱ ᱦᱚᱸ ᱱᱚᱣᱟ ᱨᱮᱵᱚᱱ ᱵᱤᱵᱷᱨᱟᱱᱛᱚᱜ ᱠᱟᱱᱟ, ᱠᱤᱪᱷᱩ ᱠᱤᱪᱷᱩ ᱟᱸᱡᱚᱢ ᱠᱟᱛᱮ ᱡᱮ ᱢᱟᱞᱚᱛᱤ ᱟᱵᱚ ᱥᱟᱱᱛᱟᱲ ᱦᱚᱯᱚᱱ ᱦᱩᱭ ᱠᱟᱛᱮ ᱱᱚᱝᱠᱟ ᱫᱚᱜᱽᱞᱟ ᱥᱮ ᱱᱚᱝᱠᱟᱱ ᱮᱲᱮ ᱠᱟᱛᱷᱟ ᱫᱚ ᱵᱟᱠᱚ ᱨᱚᱲ ᱫᱟᱲᱮᱭᱟᱜᱼᱟ ᱥᱟᱱᱛᱟᱲ ᱠᱚ᱾ ᱵᱟᱝ᱾ ᱪᱮᱫᱟᱜ ᱥᱳᱥᱟᱞ ᱢᱤᱰᱤᱭᱟ ᱱᱚᱣᱟ ᱟᱸᱡᱚᱢᱚᱜ ᱠᱟᱱᱟ? ᱟᱞᱮ ᱚᱱᱟ ᱦᱚᱛᱮᱡ ᱛᱮᱜᱮ ᱟᱢᱟᱜ ᱢᱚᱪᱟ ᱠᱷᱚᱱᱟᱜ ᱜᱮ ᱱᱚᱣᱟ ᱞᱮ ᱞᱟᱹᱭ ᱞᱟᱹᱜᱤᱫᱚᱜᱼᱟ ᱡᱮ ᱢᱟᱞᱚᱛᱤ ᱱᱤᱨᱤᱴ ᱜᱮ ᱢᱮᱱᱟᱭᱟ, ᱚᱱᱟ ᱢᱟᱞᱚᱛᱤ ᱫᱚ ᱮᱲᱮ ᱠᱟᱛᱷᱟ ᱵᱟᱭ ᱞᱟᱹᱭᱫᱟ᱾ ᱢᱟᱞᱚᱛᱤ ᱡᱟᱦᱟᱸᱭ ᱞᱟᱹᱭᱫᱟ, ᱥᱟᱪᱪᱟᱭ ᱞᱟᱹᱭᱫᱟ, ᱡᱟᱦᱟᱸ ᱜᱚᱲᱚ ᱥᱚᱯᱚᱦᱚᱫ ᱮ ᱧᱟᱢ ᱠᱟᱫᱟ ᱞᱟᱹᱭ ᱠᱟᱫᱟᱭ, ᱟᱹᱛᱩ ᱦᱚᱲᱟᱜ ᱡᱟᱦᱟᱸ ᱜᱚᱲᱚ ᱥᱚᱯᱚᱦᱚᱫ ᱱᱚᱣᱟ ᱦᱚᱸᱭ ᱧᱟᱢ ᱠᱟᱫᱟ, ᱱᱚᱣᱟ ᱦᱚᱸᱭ ᱞᱟᱹᱭ ᱠᱟᱫᱟ ᱢᱟᱞᱚᱛᱤ᱾ ᱢᱟᱞᱚᱛᱤ ᱱᱤᱭᱮ ᱠᱳᱱᱳ ᱵᱟᱹᱱᱩᱜᱼᱟ ᱠᱩᱠᱞᱤ ᱜᱮ, ᱠᱳᱱᱳ ᱯᱨᱚᱥᱱᱚ ᱪᱤᱱᱦᱟᱹ ᱜᱮ ᱵᱟᱹᱱᱩᱜᱼᱟ ᱱᱚᱰᱮ ᱫᱚ᱾ ᱢᱟᱞᱚᱛᱤ ᱪᱤᱠᱟᱹ ᱞᱮᱠᱟᱛᱮ ᱞᱟᱦᱟ ᱪᱟᱞᱟᱜᱼᱟ, ᱚᱱᱟ ᱨᱮᱱᱟᱜ ᱜᱚᱲᱚ ᱥᱚᱯᱚᱦᱚᱫ ᱫᱤᱥᱚᱢ ᱦᱚᱲᱟᱜ ᱞᱟᱹᱠᱛᱤ ᱢᱮᱱᱟᱜᱼᱟ᱾ ᱦᱮᱸ, ᱚᱱᱟᱜᱮ᱾ ᱱᱮᱜᱼᱮ ᱱᱤᱭᱟᱹ ᱠᱟᱛᱷᱟ ᱟᱢᱟᱜ᱾ ᱟᱪᱪᱷᱟ, ᱩᱱᱤ ᱢᱤᱫᱴᱮᱱ ᱥᱟᱢᱵᱟᱫᱤᱠ ᱫᱤᱞ ᱠᱷᱟᱱ ᱢᱮᱱᱛᱮ ᱧᱩᱛᱩᱢ, ᱩᱱᱤ ᱦᱮᱡ ᱞᱮᱱᱟ, ᱚᱱᱟ ᱞᱟᱦᱟ ᱨᱮᱦᱚᱸ ᱟᱨ ᱯᱟᱹᱦᱤᱞ ᱠᱚ ᱦᱮᱡ ᱞᱮᱱᱟ? ᱚᱱᱟ ᱞᱟᱦᱟ ᱨᱮᱫᱚ ᱟᱨ ᱢᱤᱫᱴᱮᱡ ᱦᱮᱡ ᱞᱮᱱᱟᱭ, ᱫᱤᱠᱩ ᱜᱮ᱾ ᱡᱟᱹᱱᱤᱡ ᱠᱷᱟᱱ ᱯᱚᱛᱨᱤᱠᱟ, ᱟᱱᱚᱱᱫᱚ ᱵᱟᱡᱟᱨ, ᱚᱱᱟ ᱟᱱᱚᱱᱫᱚ ᱵᱟᱡᱟᱨ ᱥᱮ ᱯᱨᱚᱛᱤᱫᱤᱱ ᱯᱟᱴᱟ ᱪᱚᱝ᱾ ᱦᱮᱸ᱾ ᱦᱮᱸ᱾ ᱟᱫᱚ ᱵᱟᱝ, ᱟᱫᱚ ᱮᱱᱦᱤᱞᱳᱜ ᱟᱵᱚ ᱤᱱᱴᱟᱨᱵᱷᱤᱭᱩ ᱛᱮᱜᱮ ᱞᱮ ᱵᱟᱲᱟᱭ ᱠᱮᱫᱟ, ᱟᱢᱟᱜ ᱱᱟᱢᱵᱟᱨ ᱜᱮ ᱮᱢ ᱞᱮᱫᱟᱭ ᱠᱟᱛᱷᱟ ᱪᱮᱫ ᱨᱮ ᱪᱚᱝ᱾ ᱦᱮᱸ, ᱚᱱᱟ ᱵᱷᱤᱰᱤᱭᱳ ᱨᱮᱜᱮ ᱮᱢ ᱞᱮᱫᱟᱭ᱾ ᱦᱮᱸ, ᱟᱫᱚ ᱚᱱᱟᱨᱮ ᱯᱚᱭᱥᱟ ᱦᱮᱡ ᱟᱠᱟᱱᱟ᱾ ᱟᱫᱚ ᱟᱵᱮᱱ ᱦᱚᱸᱵᱮᱱ ᱥᱤᱠᱟᱹᱨ ᱟᱠᱟᱫ ᱜᱮᱭᱟ ᱯᱨᱟᱭ᱾ ᱦᱮᱸ, ᱦᱮᱸ, ᱥᱤᱠᱟᱹᱨ ᱟᱠᱟᱫᱟᱞᱤᱧ ᱟᱨ ᱟᱡ ᱦᱚᱸᱞᱤᱧ ᱩᱫᱩᱜ ᱟᱠᱟᱫᱮ ᱜᱮᱭᱟ᱾ ᱦᱮᱸ? ᱦᱟᱡᱟᱨ ᱜᱮ, ᱦᱮᱸ᱾ ᱥᱚᱨᱤ, 94-95 ᱦᱟᱡᱟᱨ ᱴᱟᱠᱟ ᱜᱟᱱ ᱥᱮᱴᱮᱨ ᱟᱠᱟᱱᱟ᱾ ᱚᱱᱟ ᱫᱚ ᱡᱚᱢᱟ ᱜᱮ ᱢᱮᱱᱟᱜᱼᱟ, ᱟᱹᱣᱨᱤ ᱠᱷᱚᱨᱚᱪᱚᱜᱼᱟ᱾ ᱦᱮᱸ᱾ ᱟᱫᱚ ᱱᱚᱣᱟ ᱦᱚᱸᱢ ᱞᱟᱹᱭ ᱠᱟᱫᱟ ᱡᱮ ᱟᱹᱛᱩ ᱦᱚᱲᱟᱜ ᱯᱚᱨᱟᱢᱚᱨᱥ ᱞᱮᱠᱟ ᱛᱮᱜᱮ ᱚᱱᱟ ᱫᱚ ᱠᱷᱚᱨᱚᱪ ᱦᱩᱭᱩᱜᱼᱟ, ᱥᱠᱩᱞ ᱨᱮᱱᱟᱜ ᱩᱛᱱᱟᱹᱣ ᱞᱟᱹᱜᱤᱫ ᱛᱮ᱾ ᱦᱮᱸ᱾ ᱟᱢ ᱫᱚ ᱟᱹᱛᱩ ᱨᱮᱱ ᱢᱤᱫ ᱵᱟᱨ ᱡᱟᱦᱟᱸᱭ ᱠᱟᱱᱟ ᱠᱚ ᱯᱚᱨᱤᱪᱟᱞᱚᱱ ᱠᱚᱢᱤᱴᱤ ᱡᱟᱦᱟᱸᱭ ᱵᱮᱱᱟᱣ ᱠᱟᱛᱮ ᱱᱚᱣᱟ ᱞᱟᱹᱜᱤᱫ ᱪᱟᱪᱞᱟᱣ ᱠᱚ ᱚᱱᱠᱟᱱ ᱵᱩᱫᱽᱫᱷᱤᱡᱤᱵᱤ ᱡᱟᱦᱟᱸᱭ ᱠᱟᱱᱟ ᱠᱚ, ᱡᱟᱦᱟᱸᱭ ᱠᱚᱫᱚ ᱟᱢ ᱯᱟᱹᱛᱭᱟᱹᱣ ᱠᱚᱣᱟ, ᱚᱱᱠᱟᱱ ᱠᱚ ᱯᱮ ᱯᱩᱱ ᱦᱚᱲ ᱟᱛᱮ ᱢᱤᱫᱴᱟᱝ ᱵᱳᱨᱰ ᱵᱮᱱᱟᱣ ᱢᱮ᱾ ᱦᱮᱸ, ᱩᱱᱠᱩ ᱚᱠᱟ ᱞᱮᱠᱟ ᱠᱚ ᱢᱮᱱᱟ, ᱚᱱᱠᱟ ᱞᱮᱠᱟ ᱥᱠᱩᱞ ᱪᱟᱞᱟᱜᱼᱟ᱾ ᱦᱮᱸ, ᱟᱨ ᱡᱟᱦᱟᱸ ᱛᱤᱱᱟᱹᱜ ᱜᱮ ᱨᱳᱡᱽᱜᱟᱨ ᱦᱤᱡᱩᱜᱼᱟ, ᱟᱫᱚ ᱨᱳᱡᱽᱜᱟᱨ ᱢᱮᱱᱛᱮ ᱥᱠᱩᱞ ᱨᱮᱜᱮᱢ ᱠᱷᱚᱨᱪᱟᱭᱟ, ᱚᱱᱠᱟ ᱠᱟᱛᱷᱟ ᱦᱚᱸ ᱵᱟᱝ ᱠᱟᱱᱟ᱾ ᱢᱟᱡᱷᱮ ᱢᱚᱫᱽᱫᱷᱮ ᱫᱚ ᱨᱩᱣᱟᱹ ᱨᱟᱱ ᱢᱩᱨᱜᱟᱹᱱ ᱞᱟᱹᱜᱤᱫ ᱦᱚᱸ ᱱᱤᱡᱮᱨᱟᱜ ᱞᱟᱹᱠᱛᱤ ᱢᱮᱱᱟᱜ ᱜᱮᱭᱟ᱾ ᱟᱢ ᱫᱚ ᱮᱠᱷᱮᱱ ᱞᱟᱡ ᱛᱮ ᱫᱟᱜ ᱫᱚᱢ ᱟᱢ ᱫᱤᱯᱤᱞᱟ, ᱠᱟᱸᱰᱟ ᱫᱚᱢ ᱦᱮᱨᱢᱮᱫ ᱫᱟᱜ ᱛᱮᱛᱟᱝ ᱛᱮᱢ ᱤᱭᱟᱹ, ᱚᱱᱟ ᱠᱟᱛᱷᱟ ᱫᱚ ᱵᱟᱝ ᱠᱟᱱᱟ᱾ ᱟᱨ ᱚᱱᱠᱟ ᱞᱟᱹᱜᱤᱫ ᱫᱚ ᱫᱤᱥᱚᱢ ᱥᱩᱥᱟᱹᱨ ᱦᱚᱸ ᱵᱟᱝ ᱞᱟᱹᱭ ᱦᱩᱭ ᱠᱟᱱᱟ᱾ ᱦᱮᱸ, ᱟᱢᱟᱜ ᱫᱚ ᱡᱟᱦᱟᱸ ᱠᱟᱱᱟ, ᱱᱩᱱᱱᱚᱛᱚᱢᱚ ᱡᱟᱦᱟᱸ ᱪᱟᱦᱤᱫᱟ ᱫᱚᱨᱠᱟᱨᱚᱜ ᱛᱟᱢᱟ, ᱡᱟᱦᱟᱸ ᱠᱟᱱᱟ, ᱨᱩᱣᱟᱹᱜ ᱠᱟᱱ, ᱨᱟᱱ ᱢᱩᱨᱜᱟᱹᱱ ᱵᱟᱹᱧ ᱢᱮᱛᱟᱢ ᱠᱟᱱᱟ ᱱᱚᱣᱟ ᱠᱷᱚᱱᱟᱜ ᱜᱮ ᱡᱚᱢ ᱢᱮ, ᱵᱟᱝ ᱢᱮᱛᱟᱢ ᱠᱟᱱᱟ, ᱠᱟᱨᱚᱱ ᱟᱢ ᱛᱚ ᱯᱷᱨᱤ ᱜᱮᱢ, ᱟᱢ ᱯᱷᱨᱤ ᱜᱮᱢ ᱤᱭᱟᱹᱭᱮᱫᱟ᱾ ᱥᱩᱥᱛᱷᱚ ᱵᱟᱢ ᱛᱟᱦᱮᱸ ᱞᱮᱱᱠᱷᱟᱱ ᱜᱤᱫᱽᱨᱟᱹ ᱪᱤᱠᱟᱹᱛᱮᱢ ᱯᱟᱲᱦᱟᱣ ᱠᱚᱣᱟ? ᱦᱮᱸ, ᱚᱱᱟ ᱞᱟᱹᱜᱤᱫ ᱟᱢ ᱡᱚᱛᱚᱴᱟ ᱟᱢ ᱤᱭᱟᱹ ᱫᱟᱲᱮᱭᱟᱜ ᱟᱢ, ᱟᱢ ᱠᱚᱨᱟᱣ ᱟᱢ᱾ ᱛᱟᱨᱯᱚᱨ ᱥᱠᱩᱞ ᱨᱮᱱᱟᱜ ᱪᱮᱫ ᱪᱮᱫ ᱞᱟᱹᱠᱛᱤ ᱠᱟᱱ ᱛᱟᱢᱟ, ᱦᱮᱸ, ᱵᱳᱭ, ᱠᱷᱟᱛᱟ, ᱠᱚᱞᱚᱢ, ᱯᱮᱱᱥᱤᱞ, ᱟᱢ ᱟᱢᱟᱜ ᱢᱳᱵᱟᱭᱤᱞ, ᱟᱢᱟᱜ ᱵᱮᱝᱠ ᱮᱠᱟᱣᱩᱱᱴ ᱱᱟᱢᱵᱟᱨ ᱟᱞᱮ ᱞᱮ ᱮᱢᱟ, ᱱᱚᱣᱟ ᱨᱮ ᱟᱢᱟᱜ ᱜᱮ ᱛᱟᱦᱮᱱᱟ᱾ ᱚᱸᱰᱮ ᱜᱮ ᱦᱚᱲ ᱠᱚ ᱵᱷᱮᱡᱟᱭᱟ ᱠᱟᱹᱣᱰᱤ ᱠᱚ, ᱜᱚᱲᱚ ᱥᱚᱯᱚᱦᱚᱫ ᱠᱚ ᱫᱤᱥᱚᱢ ᱦᱚᱲ ᱠᱚ᱾ ᱵᱟᱝ ᱫᱟᱫᱟ, ᱤᱧ ᱫᱚ ᱚᱱᱠᱟ ᱫᱚ ᱢᱳᱵᱟᱭᱤᱞ ᱨᱮᱫᱚ ᱥᱮ ᱜᱚᱞᱯᱷᱚ ᱦᱚᱸ ᱵᱟᱹᱧ ᱫᱟᱲᱮᱭᱟᱜᱼᱟ᱾ ᱟᱨ ᱢᱤᱫ ᱫᱷᱟᱣ ᱡᱩᱫᱤ ᱱᱚᱢᱵᱚᱨ ᱮᱢ ᱞᱮᱱᱠᱷᱟᱱ ᱯᱷᱳᱱ ᱟᱠᱚ ᱫᱚᱢᱮ, ᱩᱱᱟᱹᱜ ᱜᱟᱱ ᱱᱟᱢᱵᱟᱨ ᱢᱟ ᱵᱤᱱ ᱮᱢ ᱟᱠᱟᱫ ᱜᱮᱭᱟ᱾ ᱦᱮᱸ, ᱵᱟᱝ, ᱚᱱᱟ ᱱᱟᱢᱵᱟᱨ ᱫᱚ ᱵᱟᱝ, ᱚᱱᱟ ᱱᱟᱢᱵᱟᱨ ᱫᱚ ᱵᱟᱝ, bank account number. Account number. ᱟᱫᱚ ᱮᱠᱟᱣᱩᱱᱴ ᱱᱟᱢᱵᱟᱨ ᱠᱚᱫᱚ ᱦᱟᱸᱜ ᱱᱤᱛᱚᱜ ᱫᱚ ᱵᱟᱹᱱᱩᱜ ᱛᱟᱞᱮᱭᱟ, ᱳᱭ ᱯᱟᱨᱥᱚᱱᱟᱞ ᱜᱮ ᱦᱮᱱᱟᱜᱼᱟ᱾ ᱟᱫᱚ ᱯᱟᱨᱥᱚᱱᱟᱞ ᱨᱮᱫᱚ ᱱᱤᱛᱚᱜ ᱫᱚ ᱠᱟᱹᱴᱤᱡ ᱵᱟᱭ ᱡᱩᱛᱩᱜ ᱠᱟᱱᱟ, ᱪᱮᱫᱟᱜ ᱥᱮ ᱟᱨ ᱜᱚᱲᱚ ᱥᱚᱯᱚᱦᱚᱫ ᱦᱚᱲ ᱢᱮᱱᱟᱜ ᱠᱚᱣᱟ᱾ ᱟᱪᱪᱷᱟ, ᱟᱪᱪᱷᱟ᱾ ᱟᱨ ᱜᱚᱲᱚ ᱥᱚᱯᱚᱦᱚᱫ ᱦᱚᱲ ᱢᱟᱱᱮ ᱪᱮᱫ ᱞᱮᱠᱟ? ᱤᱧ ᱠᱚ ᱜᱚᱲᱚ ᱥᱚᱯᱚᱦᱚᱫ ᱟᱹᱧᱟ ᱥᱠᱩᱞ ᱪᱟᱞᱟᱜ ᱞᱟᱹᱜᱤᱫ ᱛᱮ᱾ ᱦᱮᱸ, ᱦᱮᱸ, ᱵᱟᱝ, ᱚᱱᱟ ᱜᱤᱧ ᱢᱮᱱᱫᱟ᱾ ᱟᱫᱚ ᱢᱚᱴᱟᱢᱩᱴᱤ ᱫᱚ ᱢᱤᱫᱴᱟᱝ ᱯᱷᱟᱱᱰ ᱞᱟᱹᱜᱤᱫ ᱫᱚ ᱡᱟᱦᱟᱸᱭ ᱡᱩᱫᱤ ᱵᱟᱦᱨᱮ ᱠᱷᱚᱱᱟᱜ ᱵᱷᱮᱡᱟ, ᱛᱟᱦᱚᱞᱮ ᱚᱠᱟᱨᱮ ᱵᱷᱮᱡᱟᱭᱟ? ᱟᱫᱚ ᱚᱱᱟ ᱜᱮ ᱦᱟᱸᱜ ᱞᱮ ᱟᱥᱟᱭᱮᱫᱟ ᱱᱤᱛᱚᱜ ᱫᱚ, ᱡᱮ ᱡᱩᱛ ᱟᱵᱚᱱ ᱢᱮᱱᱛᱮ᱾ ᱵᱟᱝ, ᱵᱟᱝ, ᱩᱱᱠᱩ ᱠᱚ ᱵᱷᱮᱡᱟᱣ ᱠᱟᱫᱟ ᱡᱟᱦᱟᱸ ᱟᱯᱮᱭᱟᱜ ᱡᱟᱦᱟᱸ ᱮᱠᱟᱣᱩᱱᱴ ᱱᱟᱢᱵᱟᱨ ᱢᱮᱱᱟᱜᱼᱟ, ᱡᱟᱦᱟᱸᱭ ᱵᱟᱭᱨᱮ ᱠᱷᱚᱱ ᱡᱩᱫᱤ ᱦᱚᱲ ᱴᱟᱠᱟ ᱠᱚ ᱵᱷᱮᱡᱟᱭᱟ, ᱛᱚ ᱚᱱᱟ ᱫᱚ ᱟᱯᱮᱭᱟᱜ ᱮᱠᱟᱣᱩᱱᱴ ᱨᱮᱜᱮ ᱛᱚ ᱵᱚᱞᱚᱱᱟ, ᱚᱱᱠᱟ ᱫᱚ ᱦᱮᱸ, ᱟᱫᱚ ᱚᱱᱠᱟ ᱫᱚ ᱱᱤᱛᱚᱜ ᱫᱚ ᱦᱟᱸᱜ ᱟᱹᱣᱨᱤ ᱞᱮ ᱡᱩᱛᱟ᱾ ᱟᱠᱚ ᱟᱹᱣᱨᱤ ᱠᱚ ᱡᱩᱛᱟ, ᱠᱚᱢᱤᱴᱤ ᱡᱟᱦᱟᱸ, ᱦᱮᱸ᱾ ᱟᱪᱪᱷᱟ, ᱟᱪᱪᱷᱟ, ᱟᱪᱪᱷᱟ᱾ ᱠᱚᱢᱤᱴᱤ ᱡᱟᱦᱟᱸ ᱢᱟᱱᱮ ᱟᱠᱚ ᱱᱤᱛᱚᱜ ᱯᱟᱨᱥᱚᱱᱟᱞ ᱢᱮᱱᱟᱜ ᱛᱟᱠᱚᱣᱟ᱾ ᱦᱮᱸ᱾ ᱟᱪᱪᱷᱟ, ᱢᱳᱵᱟᱭᱤᱞ ᱨᱮᱜᱮ ᱚᱱᱟ ᱯᱷᱳᱱ ᱯᱮ, ᱜᱩᱜᱩᱞ ᱯᱮ ᱛᱮ ᱴᱟᱠᱟ ᱠᱚ ᱵᱷᱮᱡᱟᱭᱮᱫᱟ᱾ ᱦᱮᱸ᱾ ᱢᱳᱵᱟᱭᱤᱞ ᱥᱟᱶᱜᱮ ᱦᱟᱸᱰᱮ ᱤᱭᱟᱹ ᱥᱟᱶ ᱮᱴᱟᱪ ᱢᱮᱱᱟᱜ ᱛᱟᱠᱚᱣᱟ, ᱦᱮᱸ᱾ ᱵᱮᱝᱠ ᱥᱟᱶ᱾ ᱵᱮᱝᱠ ᱥᱟᱶ᱾ ᱯᱷᱳᱱ ᱯᱮ ᱛᱮᱜᱮ ᱵᱷᱮᱡᱟ ᱞᱮᱠᱷᱟᱡ ᱡᱩᱛᱩᱜᱼᱟ᱾ ᱡᱩᱛᱩᱜᱼᱟ, ᱦᱮᱸ᱾ ᱥᱮ ᱵᱟᱝ? ᱪᱮᱫ ᱮᱢ ᱢᱮᱱᱟ? ᱟᱫᱚ ᱚᱱᱟ ᱫᱚ ᱦᱟᱸᱜ ᱱᱤᱛᱚᱜ ᱫᱚ ᱟᱹᱣᱨᱤ ᱞᱮ ᱜᱚᱴᱟᱭᱟ᱾ ᱵᱟᱝ ᱫᱚ, ᱡᱟᱦᱟᱸᱭ ᱡᱩᱫᱤ ᱱᱟᱢᱵᱟᱨ ᱯᱮ ᱮᱢ ᱟᱠᱟᱫ ᱜᱮᱭᱟ ᱛᱚ, ᱮᱢ ᱢᱟᱛᱚ ᱮᱢ ᱦᱩᱭ ᱠᱟᱱ ᱜᱮᱭᱟ ᱱᱟᱢᱵᱟᱨ᱾ ᱦᱮᱸ, ᱮᱢ ᱫᱚᱞᱮ ᱴᱟᱠᱟ ᱢᱟ ᱦᱟᱸᱜ ᱠᱚ ᱵᱷᱮᱡᱟᱭ ᱜᱮᱭᱟ, ᱵᱷᱮᱡᱟᱭ ᱜᱮᱭᱟ ᱠᱚ᱾ ᱟᱞᱮ ᱥᱟᱯᱳᱡᱽ ᱥᱟᱵ ᱠᱟᱜ ᱢᱮ, ᱟᱞᱮ ᱦᱚᱸ ᱦᱚᱨ ᱦᱚᱨ ᱛᱮᱞᱮ ᱦᱤᱡᱩᱜ ᱠᱟᱱᱟ, ᱢᱤᱫᱴᱟᱝ ᱯᱮᱲᱟ ᱵᱩᱡᱽ ᱠᱟᱫᱟ ᱡᱮ ᱱᱩᱠᱩ ᱠᱚ ᱪᱟᱞᱟᱜ ᱠᱟᱱᱟ, ᱩᱱᱤ ᱢᱮᱱᱫᱟ, "ᱤᱧ ᱦᱚᱸ ᱱᱩᱭ ᱯᱚᱭᱥᱟᱧ ᱮᱢᱟᱭ ᱞᱟᱹᱜᱤᱫ, ᱛᱟᱦᱞᱮ ᱢᱟᱞᱚᱛᱤ, ᱤᱧ ᱧᱩᱛᱩᱢ ᱛᱮᱦᱚᱸ ᱯᱚᱭᱥᱟ ᱫᱚᱦᱚ ᱦᱚᱴᱚ ᱟᱭ ᱯᱮ, ᱪᱮᱫ ᱠᱟᱛᱮ ᱞᱮ ᱮᱢᱟᱢᱟ?" ᱟᱫᱚ ᱟᱯᱮᱭᱟᱜ ᱤᱪᱪᱷᱟᱹ ᱛᱮ ᱡᱩᱫᱤ ᱮᱢᱚᱜ ᱥᱟᱱᱟᱭᱮᱫ ᱯᱮᱭᱟ, ᱛᱟᱦᱞᱮ ᱯᱷᱳᱱ ᱯᱮ ᱥᱮ ᱜᱩᱜᱩᱞ ᱯᱮ ᱛᱮᱫᱚ ᱵᱟᱝ, ᱱᱚᱝᱠᱟ ᱜᱮ ᱡᱩᱫᱤ ᱯᱮ ᱮᱢ ᱫᱟᱲᱮᱭᱟᱜ ᱞᱮᱠᱷᱟᱱ ᱚᱱᱟ ᱜᱮ᱾ ᱟᱢᱟᱜ ᱛᱤ ᱨᱮᱜᱮ᱾ ᱦᱮᱸ, ᱚᱱᱟ ᱜᱮ᱾ ᱵᱟᱥ, ᱵᱟᱥ, ᱱᱤᱭᱟᱹ ᱠᱟᱛᱷᱟ ᱜᱮ ᱫᱤᱥᱚᱢ ᱦᱚᱲ ᱴᱷᱮᱱ ᱦᱚᱸᱠᱚ ᱵᱩᱡᱟ ᱡᱮ ᱵᱟᱝ, ᱱᱤᱭᱟᱹ ᱦᱟᱹᱵᱤᱡ, ᱡᱟᱦᱟᱸ ᱦᱟᱹᱵᱤᱡ ᱛᱮ ᱟᱯᱮᱭᱟᱜ ᱠᱚᱢᱤᱴᱤᱭᱟᱜ ᱮᱠᱟᱣᱩᱱᱴ ᱱᱟᱢᱵᱟᱨ ᱵᱟᱝ ᱦᱩᱭ ᱠᱟᱱᱟ, ᱦᱮᱸ, ᱚᱱᱟ ᱦᱟᱹᱵᱤᱡ ᱛᱮ ᱡᱟᱦᱟᱸᱭ ᱠᱚ ᱜᱚᱲᱚ ᱥᱚᱯᱚᱦᱚᱫ ᱡᱩᱫᱤ ᱮᱢ ᱵᱩᱡᱷᱟᱹᱣ ᱠᱚᱣᱟ, ᱛᱟᱦᱞᱮ ᱠᱷᱟᱱ ᱫᱚ ᱟᱭᱟᱜ ᱛᱤ ᱛᱮᱜᱮ᱾ ᱟᱨ ᱱᱩᱭ ᱢᱟᱞᱚᱛᱤ ᱢᱟᱹᱭ ᱮ ᱠᱷᱚᱡᱚᱜ ᱠᱟᱱᱟ, ᱯᱟᱨᱥᱚᱱᱟᱞ ᱤᱧᱟᱹᱜ ᱮᱠᱟᱣᱩᱱᱴ ᱨᱮᱫᱚ ᱟᱞᱚᱯᱮ ᱵᱷᱮᱡᱟᱭᱟ, ᱟᱞᱮᱭᱟᱜ ᱡᱟᱦᱟᱸ ᱥᱚᱝᱥᱛᱷᱟ ᱨᱮ ᱢᱮᱱᱟᱜ ᱛᱟᱠᱚᱣᱟ ᱟᱠᱚᱣᱟᱜ, ᱚᱱᱟ ᱟᱹᱣᱨᱤ ᱯᱮ ᱛᱮᱭᱟᱨᱟ, ᱛᱟᱭ ᱛᱚ? ᱦᱮᱸ᱾ ᱚᱱᱟ ᱨᱮᱠᱚ ᱵᱷᱮᱡᱟ ᱞᱮᱠᱷᱟᱱ ᱴᱷᱤᱠ ᱜᱮᱭᱟ, ᱥᱠᱩᱞ ᱧᱩᱛᱩᱢ ᱛᱮ᱾ ᱟᱡ ᱯᱟᱨᱥᱚᱱᱟᱞ ᱫᱚ ᱵᱟᱭ ᱠᱷᱚᱡᱚᱜ ᱠᱟᱱᱟ, ᱵᱟᱠᱷᱟᱱ ᱱᱩᱭ ᱦᱚᱸᱛᱚ ᱟᱞᱟᱫᱟ᱾ ᱵᱟᱝ, ᱟᱫᱚ ᱱᱩᱭᱟᱜ ᱯᱷᱳᱱ ᱱᱟᱢᱵᱟᱨ ᱨᱮᱜᱮ ᱛᱚ ᱴᱟᱠᱟ ᱠᱚ ᱵᱷᱮᱡᱟ ᱟᱠᱟᱫᱟ, ᱯᱷᱳᱱ ᱯᱮ, ᱜᱩᱜᱩᱞ ᱯᱮ᱾ ᱦᱮᱸ, ᱵᱷᱮᱡᱟ ᱡᱟᱦᱟᱸ ᱴᱟᱠᱟ ᱫᱚ ᱟᱭᱟᱜ ᱵᱮᱝᱠ ᱮᱠᱟᱣᱩᱱᱴ ᱨᱮ ᱪᱟᱞᱟᱣ ᱟᱠᱟᱱᱟ, ᱚᱸᱰᱮ ᱡᱚᱢᱟ ᱟᱠᱟᱱᱟ᱾ ᱡᱚᱢᱟ ᱟᱠᱟᱱᱟ, ᱟᱫᱚ ᱚᱱᱟ ᱜᱮ ᱚᱱᱟ ᱨᱮ ᱪᱟᱞᱟᱜᱼᱟ, ᱮᱨᱯᱚᱨ ᱫᱚ ᱱᱟᱣᱟ ᱱᱟᱢᱵᱟᱨ, ᱱᱟᱣᱟ ᱮᱠᱟᱣᱩᱱᱴ ᱱᱟᱢᱵᱟᱨ ᱠᱚ ᱮᱢᱟ ᱠᱚᱣᱟ ᱤᱭᱟᱹ᱾ ᱟᱪᱪᱷᱟ, ᱟᱪᱪᱷᱟ, ᱟᱪᱪᱷᱟ᱾ ᱟᱫᱚ ᱟᱭᱢᱟ ᱥᱟᱨᱦᱟᱣ᱾ ᱛᱮᱦᱮᱧ ᱫᱚ ᱟᱞᱮ ᱞᱮ ᱦᱮᱡ ᱠᱟᱱᱟ ᱟᱢ ᱴᱷᱮᱡ ᱠᱷᱚᱱᱟᱜ, ᱥᱟᱱᱟᱢ ᱞᱮᱠᱟᱱ ᱠᱟᱛᱷᱟ ᱜᱮᱞᱮ ᱵᱟᱲᱟᱭ ᱧᱟᱢ ᱠᱮᱫᱟ᱾ ᱟᱨᱚ ᱡᱩᱫᱤ ᱵᱟᱝᱠᱟ ᱵᱟᱹᱵᱩ ᱛᱟᱦᱮᱸ ᱞᱮᱱᱠᱷᱟᱱ ᱩᱱᱤ ᱴᱷᱮᱡ ᱠᱷᱚᱱᱟᱜ ᱦᱚᱸ ᱟᱨᱚ ᱵᱟᱨ ᱯᱮ ᱠᱟᱛᱷᱟ ᱦᱟᱛᱟᱣ ᱨᱮᱱᱟᱜ ᱫᱚᱨᱠᱟᱨ ᱛᱟᱦᱮᱸ ᱠᱟᱱᱟ, ᱢᱮᱱᱠᱷᱟᱱ ᱵᱟᱝ ᱧᱟᱢ ᱦᱩᱭ ᱠᱟᱱᱟ, ᱵᱟᱞᱮ ᱧᱟᱢ ᱞᱮᱫᱮᱭᱟ᱾ ᱛᱟᱦᱞᱮ ᱟᱢ ᱢᱟᱞᱚᱛᱤ ᱢᱟᱹᱭ, ᱟᱢᱟᱜ ᱥᱠᱩᱞ ᱟᱢ ᱪᱟᱞᱟᱣ ᱤᱫᱤ ᱢᱮ᱾ ᱡᱟᱦᱟᱸ ᱞᱮᱠᱟᱢ ᱢᱚᱱᱮᱭᱟ, ᱟᱢ ᱚᱠᱟ ᱞᱮᱠᱟᱢ ᱫᱟᱲᱮᱭᱟᱜᱼᱟ, ᱛᱤᱱᱟᱹᱜ ᱜᱟᱱ ᱠᱷᱮᱢᱚᱛᱟ ᱛᱚ ᱚᱱᱠᱟ ᱠᱟᱛᱮ, ᱡᱮ ᱫᱚᱢᱮ ᱵᱤᱥᱟᱞ ᱨᱤᱱ ᱫᱷᱟᱨ ᱠᱟᱛᱮ ᱥᱮ ᱦᱟᱸᱰᱮ ᱚᱱᱠᱟ ᱠᱟᱛᱮ ᱫᱚ ᱵᱟᱝ, ᱟᱢᱟᱜ ᱡᱚᱛᱚ ᱴᱩᱠᱩᱢ ᱫᱟᱲᱮᱭᱟᱜᱼᱟ, ᱟᱢ ᱡᱟᱦᱟᱸ ᱞᱮᱠᱟᱢ ᱫᱟᱲᱮᱭᱟᱜᱼᱟ, ᱟᱢ ᱚᱱᱠᱟ ᱵᱷᱟᱵ ᱛᱮᱜᱮ ᱟᱢᱟᱜ ᱡᱟᱦᱟᱸ ᱟᱱᱴᱟᱜ ᱠᱩᱞᱟᱹᱜ ᱤᱱᱠᱟᱹ ᱛᱟᱞᱟᱛᱮ, ᱟᱨ ᱟᱢᱟᱜ ᱞᱮᱠᱟᱱᱟᱜ ᱚᱠᱟ ᱞᱮᱠᱟᱱᱟᱜ ᱥᱚᱢᱚᱭ ᱠᱩᱞᱟᱹᱜ ᱚᱱᱠᱟ ᱞᱮᱠᱟ ᱵᱷᱟᱵ ᱛᱮᱜᱮ᱾ ᱛᱚ ᱥᱠᱩᱞ ᱡᱚᱠᱷᱚᱱᱮᱢ ᱮᱦᱚᱵ ᱠᱟᱫᱟ ᱥᱮᱛᱟᱜ ᱠᱷᱚᱱᱟᱜ ᱩᱱᱟᱹᱜ ᱴᱟᱭᱤᱢ ᱵᱷᱤᱛᱤᱨ ᱡᱟᱦᱟᱸ ᱴᱟᱭᱤᱢ, ᱤᱱᱟᱹ ᱴᱟᱭᱤᱢ ᱨᱮᱫᱚ ᱟᱢ ᱫᱚ ᱡᱟᱦᱟᱸ ᱞᱮᱠᱟ ᱠᱟᱛᱮ ᱡᱟᱦᱟᱸᱭ ᱵᱟᱝ ᱡᱟᱦᱟᱸᱭ ᱥᱮᱴᱮᱨᱚᱜ ᱦᱩᱭᱩᱜ ᱛᱟᱵᱮᱱᱟ, ᱠᱟᱨᱚᱱ ᱩᱱᱟᱹᱜ ᱜᱤᱫᱟᱹᱨ ᱠᱚ ᱵᱟᱲᱟᱭᱟ ᱟᱵᱮᱱ ᱥᱠᱩᱞ ᱵᱮᱱ ᱠᱷᱩᱞᱟᱹᱣ ᱠᱟᱫᱟ, ᱚᱸᱰᱮ ᱩᱱᱠᱩ ᱠᱚ ᱯᱟᱲᱦᱟᱣ ᱠᱚ ᱦᱤᱡᱩᱜᱼᱟ, ᱵᱟᱝ ᱥᱮ? ᱟᱫᱚ ᱥᱠᱩᱞ ᱫᱚ ᱟᱹᱞᱤᱧ ᱫᱚ ᱞᱤᱧ ᱮᱴᱮᱱᱮᱫ ᱜᱮᱭᱟ᱾ ᱟᱫᱚ ᱩᱱᱫᱤᱱ ᱫᱚ ᱟᱹᱠᱤᱱᱟᱜ ᱫᱟᱲᱮ ᱛᱮᱜᱮ, ᱟᱫᱚ ᱩᱱᱟᱹᱜ ᱛᱚ ᱥᱚᱢᱵᱷᱚᱵ ᱫᱚ ᱵᱟᱝ ᱠᱟᱱᱟ᱾ ᱫᱤᱥᱚᱢ ᱦᱚᱲ ᱡᱩᱫᱤ ᱟᱵᱚ ᱡᱩᱫᱤ ᱵᱟᱵᱚᱱ ᱜᱚᱲᱚ ᱟᱭᱟ, ᱱᱩᱭ ᱦᱚᱸ ᱚᱠᱟ ᱞᱮᱠᱟᱛᱮᱭ ᱪᱟᱞᱟᱣᱟ? ᱜᱤᱫᱽᱨᱟᱹ, ᱠᱟᱹᱴᱤᱡ ᱜᱤᱫᱽᱨᱟᱹ ᱢᱮᱱᱟᱜ ᱠᱤᱱᱟ, ᱚᱱᱟ ᱦᱚᱸᱛᱚ ᱧᱮᱞ ᱦᱩᱭᱩᱜᱼᱟ᱾ ᱵᱟᱝ, ᱱᱚᱸᱰᱮ ᱨᱟᱠᱟᱵ ᱢᱮ᱾ ᱵᱟᱹᱱᱩᱜ ᱜᱮᱭᱟ᱾ ᱨᱟᱠᱟᱵ ᱢᱮ᱾ ᱱᱚᱸᱰᱮ ᱨᱟᱠᱟᱵ ᱢᱮ᱾ ᱟᱸᱡᱚᱢ ᱠᱮᱫᱟ ᱵᱚᱱ ᱢᱟᱞᱚᱛᱤ ᱢᱟᱹᱭᱟᱜ ᱢᱚᱪᱟ ᱠᱷᱚᱱᱟᱜ ᱚᱠᱟ ᱥᱟᱹᱨᱤᱭᱟ ᱥᱮ ᱚᱠᱟ ᱮᱲᱮᱭᱟ, ᱚᱱᱟ ᱫᱚᱵᱚᱱ ᱟᱸᱡᱚᱢ ᱠᱮᱫᱟ ᱱᱩᱭ ᱟᱭᱟᱜ ᱢᱚᱪᱟ ᱠᱷᱚᱱ ᱜᱮ᱾ ᱛᱚ ᱱᱩᱭ ᱦᱚᱸ ᱡᱟᱧ ᱵᱩᱡᱮ ᱠᱟᱱᱟ ᱠᱟᱹᱴᱤᱡ ᱢᱟᱱᱮ ᱱᱤᱛᱚᱜ ᱫᱚ ᱥᱚᱝᱠᱳᱪ ᱜᱮ ᱢᱮᱱᱟᱜ ᱠᱟᱫᱮᱭᱟ, ᱠᱟᱨᱚᱱ ᱢᱟᱱᱮ ᱵᱩᱡᱮᱫ ᱜᱮᱭᱟ ᱵᱚᱱ ᱥᱳᱥᱟᱞ ᱨᱮ ᱡᱟᱦᱟᱸᱭᱟᱜ ᱧᱩᱛᱩᱢ ᱛᱮ ᱡᱟᱦᱟᱱᱟᱜ ᱪᱟᱞᱟᱜᱼᱟ ᱥᱮ ᱟᱭᱟᱜ ᱪᱷᱚᱵᱤ ᱪᱟᱞᱟᱜᱼᱟ, ᱜᱚᱴᱟ ᱜᱮ ᱠᱟᱹᱴᱤᱡ ᱦᱚᱞᱳ ᱤᱭᱟᱹ ᱫᱚ ᱵᱩᱡᱷᱟᱹᱣ ᱜᱮᱭᱟ ᱵᱷᱤᱛᱤᱨ ᱨᱮ, ᱤᱧᱟᱹᱜ ᱪᱮᱫ ᱦᱩᱭᱮᱱ ᱛᱤᱧᱟ, ᱱᱚᱝᱠᱟ ᱞᱟᱹᱭ ᱠᱮᱫ ᱛᱮ ᱥᱮ ᱱᱚᱝᱠᱟ ᱠᱚ ᱥᱳᱥᱟᱞ ᱢᱤᱰᱤᱭᱟ ᱨᱮᱠᱚ ᱟᱲᱟᱜ ᱠᱮᱫᱟ᱾ ᱛᱚ ᱚᱱᱟ ᱠᱟᱨᱚᱱ ᱛᱮ ᱢᱚᱱᱮ ᱛᱮ ᱠᱟᱹᱴᱤᱡ ᱫᱩᱨᱵᱚᱞ ᱟᱠᱟᱱᱟᱭ᱾ ᱟᱹᱛᱩ ᱦᱚᱲ ᱦᱚᱸ ᱥᱮ ᱥᱚᱨᱠᱟᱨ ᱯᱨᱚᱥᱟᱥᱚᱱ ᱠᱷᱚᱱ ᱦᱚᱸ ᱨᱚᱲ ᱠᱚ ᱵᱟᱨᱚᱱ ᱟᱠᱟᱫᱮᱭᱟ᱾ ᱨᱚᱲ ᱠᱚ ᱵᱟᱨᱚᱱ ᱟᱠᱟᱫᱮᱭᱟ, ᱡᱷᱚᱛᱚ ᱠᱟᱛᱷᱟ ᱫᱚ ᱦᱚᱭᱛᱚ ᱵᱟᱭ ᱞᱟᱹᱭ ᱫᱟᱲᱮᱭᱟᱜ ᱠᱟᱱᱟ᱾ ᱡᱟᱭᱦᱳᱠ, ᱡᱟᱦᱟᱸ ᱛᱤᱱᱟᱹᱜ ᱞᱟᱹᱭ ᱠᱟᱫᱟ ᱟᱭᱟᱜ ᱢᱚᱱᱮ ᱚᱱᱛᱚᱨ ᱠᱷᱚᱱᱟᱜ, ᱟᱨ ᱚᱱᱟ ᱜᱮᱛᱟᱭ ᱥᱟᱹᱨᱤ᱾ ᱟᱨ ᱡᱟᱦᱟᱸᱭ ᱜᱚᱲᱚ ᱥᱚᱯᱚᱦᱚᱫ ᱠᱚ ᱮᱢ ᱠᱟᱫᱮᱭᱟ, ᱚᱱᱟ ᱦᱚᱸᱭ ᱞᱟᱹᱭ ᱠᱟᱫᱟ᱾ ᱟᱨ ᱱᱤᱛᱚᱜ ᱟᱞᱮ ᱦᱚᱸ ᱦᱤᱡᱩᱜ ᱦᱤᱡᱩᱜ ᱛᱮ ᱢᱤᱫ ᱦᱚᱲ, ᱢᱤᱫᱴᱤᱡ ᱜᱚᱢᱠᱮ ᱜᱮ, ᱩᱱᱤ ᱫᱚ ᱰᱟᱠᱛᱟᱨ ᱠᱟᱱᱟᱭ, ᱛᱚ ᱩᱱᱤ ᱦᱚᱸᱭ ᱢᱮᱛᱟᱞᱮ ᱠᱟᱱᱟ, "ᱟᱯᱮ ᱚᱸᱰᱮ ᱯᱮ ᱪᱟᱞᱟᱜ ᱠᱟᱱᱟ?" ᱤᱧ ᱢᱤᱫᱴᱟᱝ ᱵᱷᱤᱰᱤᱭᱳᱧ ᱮᱢ ᱞᱮᱫᱟ ᱱᱚᱣᱟ ᱢᱟᱲᱟᱝ ᱨᱮ, ᱡᱮ ᱤᱧ ᱱᱚᱸᱰᱮ ᱢᱟᱞᱚᱛᱤ ᱢᱟᱹᱭᱟᱜ ᱚᱲᱟᱜ ᱤᱧ ᱪᱟᱞᱟᱜ ᱠᱟᱱᱟ᱾ ᱛᱚ ᱚᱱᱟ ᱵᱷᱤᱰᱤᱭᱳ ᱧᱮᱞ ᱠᱟᱛᱮ ᱜᱮ ᱩᱱᱤ ᱞᱟᱹᱭ ᱫᱟᱭ, ᱤᱧ ᱦᱚᱸ ᱟᱡ ᱠᱟᱹᱴᱤᱡ ᱜᱚᱲᱚ ᱥᱚᱯᱚᱦᱚᱫ ᱤᱧ ᱮᱢᱟᱭᱟ᱾ ᱛᱚ ᱚᱱᱟ ᱜᱚᱲᱚ ᱥᱚᱯᱚᱦᱚᱫ ᱜᱮ ᱠᱟᱹᱴᱤᱡ ᱮᱢ ᱠᱟᱫᱟ, ᱮᱢᱟᱭ᱾ ᱛᱚ ᱩᱱᱤᱭᱟᱜ ᱮᱠᱟᱣᱩᱱᱴ ᱱᱟᱢᱵᱟᱨ ᱱᱤᱛᱚᱜ ᱩᱱᱤ ᱟᱭᱟᱜ ᱱᱤᱡᱮᱨᱟᱜ ᱯᱟᱨᱥᱚᱱᱟᱞ ᱢᱮᱱᱟᱜᱼᱟ, ᱟᱠᱚᱣᱟᱜ ᱡᱟᱦᱟᱸ ᱥᱚᱝᱥᱛᱷᱟ, ᱢᱟᱱᱮ ᱵᱟᱨ ᱯᱮ ᱦᱚᱲ ᱛᱮ ᱡᱟᱦᱟᱸ ᱢᱤᱫᱴᱤᱡ ᱮᱠᱟᱣᱩᱱᱴ ᱢᱮᱱᱟᱜ ᱛᱟᱠᱚᱣᱟ, ᱚᱱᱟ ᱠᱚ ᱴᱷᱤᱠ ᱴᱷᱟᱠ ᱱᱤᱛᱚᱜ ᱵᱟᱝ ᱦᱩᱭ ᱟᱠᱟᱱ ᱛᱮ ᱩᱱᱤ ᱴᱟᱠᱟ ᱦᱟᱛᱟᱣ ᱵᱟᱭ ᱠᱷᱚᱡᱚᱜ ᱠᱟᱱᱟ ᱚᱱᱞᱟᱭᱤᱱ ᱛᱮ᱾ ᱛᱚ ᱞᱟᱹᱭ ᱫᱟᱭ ᱡᱩᱫᱤ ᱚᱱᱠᱟ ᱡᱟᱦᱟᱸᱭ ᱠᱚ ᱮᱢᱚᱜᱼᱟ, ᱛᱟᱦᱚᱞᱮ ᱤᱧ ᱫᱚ ᱛᱤ ᱛᱮᱜᱮᱧ ᱦᱟᱛᱟᱣᱟ᱾ ᱟᱞᱮ ᱱᱚᱣᱟ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱠᱷᱚᱱ ᱞᱮ ᱦᱮᱡ ᱟᱠᱟᱱᱟ᱾ ᱟᱫᱚ ᱦᱤᱡᱩᱜ ᱦᱤᱡᱩᱜ ᱛᱮᱜᱮ ᱵᱷᱤᱰᱤᱭᱳ ᱞᱮ ᱟᱲᱟᱜ ᱞᱮᱫᱟ, ᱚᱱᱟ ᱩᱱᱤ ᱵᱟᱲᱟᱭ ᱧᱟᱢ ᱠᱟᱫᱟ ᱡᱮ ᱟᱞᱮ ᱛᱮᱦᱮᱧ ᱱᱚᱰᱮ ᱞᱮ ᱦᱤᱡᱩᱜ ᱠᱟᱱᱟ ᱢᱟᱞᱚᱛᱤ ᱢᱟᱹᱭ ᱴᱷᱮᱱ᱾ ᱟᱫᱚ ᱚᱱᱟ ᱟᱸᱡᱚᱢ ᱠᱟᱛᱮ ᱜᱮ ᱩᱱᱤ ᱫᱚ ᱢᱟᱞᱚᱛᱤ ᱢᱟᱹᱭ ᱧᱩᱛᱩᱢ ᱛᱮ 3000 ᱴᱟᱠᱟᱭ ᱵᱷᱮᱡᱟ ᱟᱠᱟᱫᱟ᱾ ᱟᱫᱚ ᱢᱟᱞᱚᱛᱤ ᱢᱟᱹᱭ ᱞᱮ ᱠᱩᱞᱤᱭᱮ ᱠᱟᱱᱟ, "ᱢᱟ ᱪᱮᱫ ᱞᱮᱠᱟ ᱠᱟᱛᱮ ᱞᱮ ᱮᱢᱟᱢᱟ? ᱡᱟᱦᱟᱱ ᱮᱠᱟᱣᱩᱱᱴ ᱞᱮ ᱮᱢᱟᱢᱟ ᱥᱮ ᱚᱠᱟ ᱞᱮᱠᱟ ᱠᱟᱛᱮ?" ᱩᱱᱨᱮ ᱢᱟᱞᱚᱛᱤ ᱢᱟᱹᱭ ᱞᱟᱹᱭ ᱮᱫᱟ, "ᱡᱟᱦᱟᱱ ᱮᱠᱟᱣᱩᱱᱴ ᱱᱟᱢᱵᱟᱨ ᱫᱚ ᱟᱞᱚᱯᱮ ᱮᱢᱟ, ᱥᱮ ᱯᱷᱳᱱ ᱱᱟᱢᱵᱟᱨ ᱦᱚᱸ ᱜᱩᱜᱩᱞ ᱯᱮ, ᱯᱷᱳᱱ ᱯᱮ ᱛᱮᱫᱚ ᱟᱞᱚᱯᱮ ᱮᱢᱟ᱾ ᱟᱨ ᱡᱩᱫᱤ ᱮᱢᱚᱜ ᱨᱮᱱᱟᱜ ᱢᱮᱱᱟᱜ ᱠᱷᱟᱱ ᱤᱧᱟᱹᱜ ᱛᱤ ᱛᱮᱜᱮ, ᱛᱤ ᱨᱮᱜᱮ ᱮᱢᱟᱹᱧ ᱯᱮ᱾" ᱚᱱᱟ ᱞᱮᱠᱟ ᱛᱮᱜᱮ ᱱᱤᱭᱚᱛᱤ ᱦᱟᱸᱥᱫᱟ ᱚᱯᱷᱤᱥᱤᱭᱟᱞ ᱯᱟᱦᱴᱟ ᱠᱷᱚᱱ ᱱᱤᱭᱚᱛᱤ ᱦᱟᱸᱥᱫᱟᱭ ᱮᱢᱟᱭ ᱠᱟᱱᱟ ᱦᱟᱸᱜ 3000 ᱴᱟᱠᱟ᱾ ᱱᱚᱣᱟ ᱫᱚᱭ ᱵᱷᱮᱡᱟ ᱟᱠᱟᱫᱟ Diamond Harbour Super Speciality Medical College and Hospital ᱨᱮᱱ ᱯᱨᱚᱯᱷᱮᱥᱟᱨ ᱰᱚᱠᱴᱚᱨ ᱪᱤᱨᱚᱱᱡᱤᱵᱽ ᱢᱩᱨᱢᱩ ᱚᱱᱟ 3000 ᱴᱟᱠᱟᱭ ᱵᱷᱮᱡᱟ ᱟᱠᱟᱫᱟ᱾ ᱚᱱᱟ ᱴᱟᱠᱟ ᱜᱮ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱ ᱱᱩᱭ ᱢᱟᱞᱚᱛᱤ ᱢᱟᱹᱭᱟᱜ ᱛᱤᱨᱮ ᱪᱟᱞ ᱦᱩᱭᱩᱜ ᱠᱟᱱᱟ ᱱᱤᱛᱚᱜ ᱫᱚ᱾ ᱟᱢ ᱢᱟᱱᱮ ᱱᱩᱱᱟᱹᱜ ᱵᱮᱥᱮᱢ ᱠᱟᱹᱢᱤ ᱠᱟᱱᱟ, ᱦᱮᱸ, ᱟᱨ ᱡᱟᱛᱮ ᱟᱢ ᱰᱮᱵᱷᱞᱚᱯ ᱫᱟᱲᱮᱭᱟᱜ ᱢᱟ, ᱚᱱᱟᱛᱮ ᱡᱟᱦᱟᱸᱭ ᱠᱚ ᱵᱷᱤᱰᱤᱭᱳ ᱠᱚ ᱧᱮᱞ ᱮᱫᱟ, ᱱᱚᱝᱠᱟ ᱜᱮ ᱦᱚᱸᱜᱼᱚᱭ ᱤᱧ ᱡᱮᱢᱚᱱ ᱛᱮᱦᱮᱧ ᱠᱚ ᱯᱷᱳᱱ ᱠᱟᱛᱮ ᱠᱚ ᱞᱟᱹᱭ ᱠᱮᱫᱟ ᱡᱮ ᱮᱢᱟᱭ ᱢᱮ, ᱛᱚ ᱦᱚᱸᱜᱼᱚᱭ 3000 ᱴᱟᱠᱟ ᱱᱚᱣᱟᱧ ᱮᱢᱟᱭ ᱠᱟᱱᱟ᱾ ᱟᱨ ᱤᱧ ᱛᱚᱨᱚᱯ ᱠᱷᱚᱱᱟᱜ ᱤᱧ 500 ᱴᱟᱠᱟᱧ ᱮᱢᱟᱭ ᱠᱟᱱᱟ᱾ ᱟᱨ ᱱᱚᱝᱠᱟ ᱜᱮ ᱫᱤᱥᱚᱢ ᱦᱚᱲ ᱴᱷᱮᱱ ᱦᱚᱸ ᱱᱮᱦᱚᱨ ᱛᱟᱦᱮᱱ ᱠᱟᱱᱟ, ᱟᱞᱮ ᱱᱚᱜᱼᱚᱭ ᱢᱮᱫ ᱛᱮ ᱥᱚᱪᱚᱠᱠᱷᱮ ᱞᱮ ᱧᱮᱞ ᱠᱮᱫᱟ ᱟᱡ ᱪᱮᱫ ᱮ ᱠᱟᱹᱢᱤ ᱠᱟᱱᱟᱭ, ᱚᱠᱟ ᱫᱚ ᱥᱟᱹᱨᱤᱭᱟ, ᱚᱠᱟ ᱫᱚ ᱮᱲᱮᱭᱟ, ᱟᱯᱮ ᱦᱚᱸ ᱵᱤᱪᱟᱹᱨ ᱛᱟᱵᱚᱱ ᱯᱮ᱾ ᱟᱞᱮ ᱡᱟᱦᱟᱸᱭ ᱞᱟᱹᱭᱫᱟ, ᱥᱟᱱᱟᱢ ᱜᱮ ᱥᱟᱹᱨᱤᱭᱟᱜ ᱠᱟᱛᱷᱟᱭ ᱞᱟᱹᱭᱫᱟ᱾ ᱤᱧ ᱱᱚᱰᱮ ᱤᱧᱟᱹᱜ ᱱᱤᱭᱟᱹ ᱛᱮ ᱟᱯᱮ ᱦᱚᱸ ᱡᱩᱫᱤ ᱯᱮ ᱢᱚᱱᱮ ᱛᱟᱵᱚᱱᱟ ᱠᱤᱪᱷᱩ ᱱᱩᱭ ᱵᱚᱱ ᱜᱚᱲᱚ ᱥᱚᱯᱚᱦᱚᱫ ᱮᱭᱟ, ᱱᱩᱭᱟᱜ ᱥᱠᱩᱞ ᱡᱟᱛᱮ ᱵᱷᱟᱹᱜᱤ ᱪᱟᱞᱟᱜ ᱛᱟᱭ ᱢᱟ, ᱟᱯᱮ ᱦᱚᱸᱯᱮ ᱵᱷᱮᱡᱟ ᱫᱟᱲᱮᱭᱟᱜᱼᱟ᱾ ᱦᱳᱭ᱾ ᱦᱳᱭᱛᱳ ᱛᱟᱭᱚᱢ ᱫᱟᱨᱟᱢ ᱦᱟᱸᱜ ᱟᱭᱟᱜ ᱯᱷᱳᱱ ᱱᱟᱢᱵᱟᱨ ᱵᱟᱝᱠᱷᱟᱱ ᱟᱭᱟᱜ ᱵᱮᱝᱠ ᱮᱠᱟᱣᱩᱱᱴ ᱱᱟᱢᱵᱟᱨ ᱮ ᱮᱢᱚᱜᱼᱟᱭ, ᱚᱱᱟ ᱨᱮᱯᱮ ᱵᱷᱮᱡᱟ ᱫᱟᱲᱮᱭᱟᱜᱼᱟ ᱦᱟᱸᱜ᱾ ᱟᱪᱪᱷᱟ, ᱤᱧᱟᱹᱜ ᱱᱚᱣᱟ 500 ᱴᱟᱠᱟ ᱤᱧᱤᱧ ᱮᱢᱟᱭ ᱠᱟᱱᱟ, ᱟᱨ ᱱᱩᱭ ᱢᱟᱞᱚᱛᱤ ᱢᱟᱹᱭ, ᱤᱧ ᱱᱚᱣᱟ ᱱᱤᱭᱚᱛᱤ ᱦᱟᱸᱥᱫᱟ ᱚᱯᱷᱤᱥᱤᱭᱟᱞ ᱯᱟᱦᱴᱟ ᱠᱷᱚᱱᱟᱜ᱾ ᱟᱭᱢᱟ ᱟᱭᱢᱟ ᱥᱟᱨᱦᱟᱣ᱾ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱠᱟᱹᱢᱤ ᱤᱫᱤ ᱛᱟᱵᱚᱱ ᱢᱮ, ᱟᱨ ᱱᱚᱝᱠᱟ ᱜᱮ ᱜᱤᱫᱽᱨᱟᱹ ᱟᱢ ᱡᱟᱛᱮ ᱢᱮᱫ ᱢᱟᱨᱥᱟᱞᱮᱢ ᱩᱫᱩᱜ ᱫᱟᱲᱮᱭᱟᱠᱚ ᱢᱟ, ᱚᱱᱟᱜᱮ ᱟᱹᱰᱤ ᱢᱟᱨᱟᱝ ᱠᱟᱛᱷᱟ᱾ ᱦᱮᱸ, ᱟᱨ ᱟᱢᱨᱮᱱ ᱜᱤᱫᱽᱨᱟᱹ ᱦᱚᱸ ᱱᱚᱝᱠᱟ ᱜᱮ ᱡᱟᱛᱮ ᱠᱤᱱ ᱞᱟᱦᱟᱜ ᱢᱟ ᱟᱨ ᱢᱟᱨᱟᱝ ᱦᱚᱲ ᱠᱤᱱ ᱛᱮᱭᱟᱨᱚᱜ ᱢᱟ᱾ ᱟᱞᱮ ᱱᱚᱰᱮ ᱦᱮᱡ ᱠᱟᱛᱮ ᱛᱤᱸᱜᱩ ᱠᱟᱛᱮ ᱞᱮ ᱞᱟᱹᱭ ᱦᱚᱴᱚ ᱟᱢ ᱠᱟᱱᱟ, ᱚᱱᱠᱟ ᱜᱮ ᱛᱮᱭᱟᱨ ᱠᱚᱢ᱾ ᱢᱟ ᱛᱟᱦᱚᱞᱮ ᱡᱚᱦᱟᱨ ᱜᱮ᱾ ᱦᱮᱸ, ᱡᱚᱦᱟᱨ ᱜᱮ᱾